ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱮ ᱜᱚ, ᱮᱭ, ᱟᱸᱡᱚᱢ ᱫᱟᱢ ᱥᱮ? ᱪᱮᱫ ᱠᱟᱛᱷᱟ ᱜᱚ, ᱢᱟᱥᱮ ᱞᱟᱹᱭ ᱢᱮ᱾ ᱦᱟᱯᱮ, ᱦᱟᱯᱮ, ᱱᱚᱣᱟ ᱟᱹᱰᱤ ᱡᱳᱨ ᱦᱟᱢᱟᱞ ᱠᱟᱱᱟ, ᱱᱚᱣᱟᱧ ᱤᱫᱤ ᱦᱚᱴᱚ ᱠᱟᱜ ᱞᱮᱜᱮ, ᱟᱫᱚ ᱦᱟᱸᱜ ᱮᱢ ᱞᱟᱹᱭᱟᱹᱧᱟ᱾ ᱦᱳᱭ᱾ ᱦᱚᱸ, ᱞᱚᱜᱚᱱ ᱦᱤᱡᱩᱜ ᱢᱮ᱾ ᱦᱤᱡᱩᱜ ᱠᱟᱹᱱᱟᱹᱧ ᱥᱮ ᱦᱟᱸᱜ᱾ ᱦᱚᱸ᱾ ᱪᱮᱫ ᱠᱟᱛᱷᱟ ᱜᱚ, ᱪᱮᱫ ᱚᱱᱠᱟ ᱫᱚᱢ ᱞᱚᱜᱚᱱᱚᱜ ᱠᱟᱱᱟ? ᱮ ᱜᱚ, ᱤᱧ ᱪᱮᱫ ᱤᱧ ᱢᱮᱱᱮᱫ ᱛᱟᱦᱮᱸᱱ? ᱦᱮᱸ᱾ ᱟᱞᱟᱝ ᱚᱱᱟ ᱯᱩᱭᱥᱟᱹ ᱞᱟᱝ ᱧᱟᱢ ᱟᱠᱟᱫ ᱫᱚ, ᱦᱳᱭ, ᱦᱳᱭ᱾ ᱚᱱᱟ ᱠᱮᱱᱟᱞ ᱟᱵᱚᱣᱟᱜ ᱵᱟᱹᱫᱽ ᱥᱮᱫ ᱛᱮ ᱪᱟᱞᱟᱣᱮᱱ ᱫᱚ, ᱦᱳᱭ᱾ ᱠᱮᱱᱟᱞ ᱯᱩᱭᱥᱟᱹ ᱞᱟᱝ ᱧᱟᱢ ᱟᱠᱟᱫ ᱫᱚ 2 ᱞᱟᱠᱷ ᱴᱟᱠᱟ᱾ ᱦᱳᱭ ᱜᱚ, ᱚᱱᱟ ᱢᱟ ᱤᱧ ᱦᱚᱧ ᱵᱟᱲᱟᱭ ᱜᱮᱭᱟ᱾ ᱦᱳᱭ, ᱮ ᱜᱚ, ᱤᱧ ᱚᱱᱟ ᱟᱹᱰᱤ ᱚᱥᱛᱚ ᱵᱮᱥᱛᱚ ᱜᱤᱧ ᱵᱩᱡᱷᱟᱹᱣᱮᱫᱼᱟ, ᱚᱱᱟ ᱯᱩᱭᱥᱟᱹ ᱚᱠᱟ ᱨᱮᱞᱟᱝ ᱫᱚᱦᱚᱭᱟ? ᱚᱠᱟ ᱨᱮᱞᱟᱝ ᱫᱚᱦᱚᱭᱟ ᱵᱟᱝ? ᱦᱮᱸ᱾ ᱥᱮ ᱚᱲᱟᱜ ᱨᱮ ᱫᱚᱦᱚ ᱛᱮᱫᱚ ᱱᱚᱝᱠᱟ ᱛᱮᱫᱚ ᱠᱩᱢᱵᱽᱲᱩ ᱠᱚ ᱠᱩᱢᱵᱽᱲᱩᱜᱼᱟ, ᱪᱤᱠᱟᱹᱜᱼᱟ? ᱵᱟᱠᱷᱟᱱ ᱠᱷᱟᱹᱞᱤᱭᱟᱜ ᱥᱩᱫᱷᱩ ᱞᱚᱥ ᱨᱮ ᱵᱟᱝ? ᱞᱚᱥ ᱨᱮᱜᱮ ᱞᱟᱝ ᱛᱟᱦᱮᱱᱟ᱾ ᱟᱫᱚ ᱪᱮᱫ ᱞᱟᱝ ᱪᱤᱠᱟᱹᱭᱟ? ᱵᱟᱠᱷᱟᱱ ᱚᱛ ᱛᱟᱱᱟᱜ ᱞᱟ ᱠᱟᱛᱮ ᱵᱟᱞᱟᱝ ᱛᱚᱯᱟᱭᱟ? ᱮ ᱜᱚ, ᱚᱛ ᱨᱮ ᱛᱚᱯᱟ ᱛᱮᱫᱚ ᱧᱤᱫᱤᱨ ᱫᱚ ᱵᱟᱠᱚ ᱡᱚᱢᱟ? ᱚ ᱦᱚ, ᱦᱳᱭ, ᱡᱚᱢᱟ ᱠᱚ᱾ ᱦᱳᱭ, ᱤᱧ ᱫᱚ ᱵᱟᱠᱷᱟᱱᱤᱧ ᱢᱮᱱᱮᱫᱼᱟ, ᱵᱟᱠᱥᱚ ᱨᱮᱞᱟᱝ ᱫᱚᱦᱚᱭᱟ᱾ ᱮ ᱜᱚ, ᱵᱟᱠᱥᱚ ᱨᱮᱢ ᱫᱚᱦᱚᱭ ᱠᱷᱟᱱ ᱪᱩᱴᱤᱭᱟᱹ ᱠᱚᱫᱚ ᱵᱟᱠᱚ ᱠᱟᱴᱨᱟᱵ ᱤᱭᱟᱹᱭᱟ? ᱚᱱᱟ ᱦᱚᱸ ᱠᱟᱛᱷᱟ ᱜᱮ ᱜᱚ᱾ ᱟᱫᱚ ᱪᱮᱫ ᱞᱟᱝ ᱪᱤᱠᱟᱹᱭᱟ ᱢᱟᱥᱮ? ᱤᱧ ᱦᱚᱸ ᱵᱟᱹᱧ ᱵᱷᱟᱹᱵᱤ ᱫᱟᱲᱮᱭᱟᱜ ᱠᱟᱱᱟ ᱚᱠᱟ ᱨᱮᱞᱟᱝ ᱫᱚᱦᱚᱭᱟ᱾ ᱚᱠᱟ ᱨᱮᱞᱟᱝ ᱫᱚᱦᱚᱭᱟ? ᱤᱧ ᱜᱮ ᱚᱱᱟ ᱟᱹᱰᱤ ᱴᱮᱱᱥᱚᱱ ᱨᱮ ᱢᱮᱱᱟᱜ ᱟᱠᱟᱫᱤᱧᱟ᱾ ᱟᱨ ᱵᱟᱠᱷᱟᱱ ᱱᱟ ᱥᱟᱠᱟᱢ ᱨᱮ ᱯᱩᱴᱲᱟᱹ ᱟᱠᱟᱱᱟ, ᱦᱟᱣ ᱛᱩᱠᱟᱹ ᱞᱮᱠᱟ ᱞᱟᱝ ᱥᱚᱜᱮ ᱠᱟᱜᱼᱟ᱾ ᱚᱠᱟᱨᱮᱢ ᱛᱩᱠᱟᱹᱭ ᱞᱟᱹᱜᱤᱫ? ᱚᱱᱛᱮ ᱛᱮᱦᱚᱸ ᱥᱟᱨᱜᱟ ᱠᱚᱫᱚ᱾ ᱦᱮᱸ, ᱦᱮᱸ᱾ ᱮ ᱜᱚ, ᱦᱮᱸ᱾ ᱢᱤᱫᱴᱟᱝ ᱟᱭᱰᱤᱭᱟ᱾ ᱢᱤᱫᱴᱟᱝ ᱟᱭᱰᱤᱭᱟ? ᱪᱮᱫ ᱟᱭᱰᱤᱭᱟ ᱜᱚ? ᱵᱟᱠᱷᱟᱱ ᱡᱮᱨᱚᱠᱥ ᱫᱚᱠᱟᱱ ᱞᱟᱝ ᱪᱟᱞᱟᱜᱼᱟ᱾ ᱦᱮᱸ᱾ ᱞᱟᱝ ᱞᱟᱢᱤᱱᱮᱥᱚᱱ ᱦᱚᱪᱚᱭᱟ᱾ ᱤᱱᱟᱹ ᱠᱷᱟᱱ ᱫᱚ ᱧᱤᱫᱤᱨ ᱦᱚᱸ ᱵᱟᱠᱚ ᱡᱚᱢᱟ ᱥᱮ ᱠᱟᱴᱨᱟ, ᱪᱩᱴᱤᱭᱟᱹ ᱠᱚᱦᱚᱸ ᱵᱟᱠᱚ ᱠᱟᱴᱨᱟᱵᱟ᱾ ᱴᱷᱤᱠᱮᱢ ᱞᱟᱹᱭ ᱠᱟᱜ ᱜᱚ, ᱟᱹᱰᱤ ᱜᱟᱱ ᱵᱩᱫᱷᱤ ᱛᱟᱢ᱾ ᱢᱟᱥᱮ, ᱢᱟᱥᱮ, ᱮ ᱢᱩᱨᱩᱵᱤ, ᱵᱟᱝᱟ, ᱵᱟᱝᱟ, ᱚᱱᱟ ᱠᱟᱹᱢᱤ ᱵᱟᱝᱟ, ᱚᱱᱟ ᱠᱟᱹᱢᱤ ᱫᱚ ᱵᱟᱝ᱾ ᱚᱱᱟ ᱠᱟᱹᱢᱤ ᱵᱟᱝ ᱴᱷᱤᱠ ᱠᱟᱱᱟ᱾ ᱢᱟ, ᱫᱩᱲᱩᱵ, ᱫᱩᱲᱩᱵ, ᱫᱩᱲᱩᱵ᱾ ᱟᱪᱪᱷᱟ, ᱟᱪᱪᱷᱟ, ᱟᱪᱪᱷᱟ᱾ ᱚᱠᱚᱭ ᱟᱹᱵᱤᱱ ᱫᱚ? ᱦᱮᱸ, ᱞᱟᱹᱭᱟᱵᱤᱱ, ᱫᱩᱲᱩᱵ ᱞᱮᱱ ᱜᱮᱞᱤᱧ ᱞᱟᱹᱭᱟᱵᱤᱱ ᱠᱟᱹᱱᱟᱹᱧ ᱦᱟᱸᱜ᱾ ᱮ ᱜᱚ, ᱚᱱᱟ ᱠᱷᱟᱹᱛᱤᱨ ᱫᱩᱲᱩᱵ ᱤᱧ ᱞᱟᱹᱭ ᱠᱟᱱᱟ᱾ ᱦᱳᱭ᱾ ᱢᱩᱨᱩᱵᱤ, ᱚᱱᱟ ᱫᱚ ᱵᱟᱭ ᱴᱷᱤᱠ ᱠᱟᱱᱟ, ᱚᱠᱟ ᱵᱤᱱ ᱞᱟᱹᱭ ᱠᱮᱫ ᱫᱚ᱾ ᱞᱟᱢᱤᱱᱮᱥᱚᱱ, ᱯᱚᱭᱥᱟ ᱵᱤᱱ ᱞᱟᱢᱤᱱᱮᱥᱚᱱᱟ ᱥᱮ? ᱦᱳᱭ᱾ ᱟᱸᱡᱚᱢ ᱜᱚᱫ ᱠᱮᱜᱼᱟ ᱵᱤᱱ? ᱟᱸᱡᱚᱢ ᱧᱟᱢ ᱠᱮᱜᱼᱟ ᱞᱤᱧ, ᱵᱚᱞᱚ ᱦᱩᱭ ᱟᱠᱟᱱ ᱫᱚᱞᱤᱧ᱾ ᱚ ᱦᱚᱸ᱾ ᱵᱩᱡᱷᱟᱹᱣ ᱥᱮ? ᱦᱳᱭ᱾ ᱞᱟᱢᱤᱱᱮᱥᱚᱱ ᱪᱤᱠᱟᱹᱜ ᱠᱟᱱᱟ ᱧᱮᱞ ᱵᱤᱱ, ᱚᱱᱠᱟ ᱟᱹᱰᱤ ᱜᱟᱱ ᱦᱚᱲ ᱠᱚ ᱞᱟᱹᱭᱟᱫ ᱞᱤᱧᱟ ᱞᱟᱢᱤᱱᱮᱥᱚᱱ ᱠᱟᱛᱷᱟ᱾ ᱞᱟᱢᱤᱱᱮᱥᱚᱱ ᱛᱮ ᱞᱟᱢᱤᱱᱮᱥᱚᱱ ᱠᱮᱜᱼᱟ ᱵᱤᱱ, ᱤᱱᱟᱹ ᱯᱚᱨᱮ ᱪᱤᱠᱟᱹ ᱵᱤᱱ ᱚᱪᱚᱜᱟ ᱞᱟᱢᱤᱱᱮᱥᱚᱱ? ᱫᱩᱥᱨᱟᱹ ᱞᱚᱞᱚ ᱠᱟᱛᱮᱫ ᱵᱤᱱ ᱚᱪᱚᱜᱟ, ᱞᱚᱞᱚ ᱠᱟᱛᱮᱫ ᱠᱚ ᱞᱟᱢᱤᱱᱮᱥᱚᱱᱟ ᱵᱤᱱ ᱵᱟᱲᱟᱭᱟ ᱥᱮ ᱵᱟᱝ? ᱞᱚᱞᱚᱭᱟᱠᱚ ᱚᱱᱟ ᱢᱮᱥᱤᱱ᱾ ᱟᱪᱪᱷᱟ᱾ ᱦᱚᱸ, ᱦᱚᱸ᱾ ᱛᱟᱨᱯᱚᱨᱮ ᱠᱚ ᱞᱟᱢᱤᱱᱮᱥᱚᱱᱟ᱾ ᱦᱳᱭ, ᱦᱳᱭ᱾ ᱢᱟᱱᱮ ᱚᱱᱟ ᱫᱚ ᱯᱩᱨᱟᱹ ᱞᱟᱴᱷᱟ᱾ ᱢᱟᱱᱮ ᱟᱫᱚ ᱤᱱᱟᱹ ᱯᱚᱨᱮ ᱡᱚᱠᱷᱚᱱ ᱵᱤᱱ ᱚᱪᱚᱜᱟ, ᱫᱩᱥᱨᱟᱹ ᱞᱚᱞᱚ ᱦᱩᱭᱩᱜᱼᱟ᱾ ᱡᱩᱫᱤ ᱞᱚᱞᱚ ᱛᱮ ᱵᱟᱝ ᱚᱪᱚᱜ ᱞᱮᱱᱟ, ᱪᱮᱫ ᱵᱤᱱ ᱪᱤᱠᱟᱹᱭᱟ? ᱥᱮᱸᱜᱮᱞ ᱵᱤᱱ ᱫᱷᱚᱨᱟᱣᱟ᱾ ᱥᱮᱸᱜᱮᱞ ᱵᱤᱱ ᱫᱷᱚᱨᱟᱣᱟᱜ ᱠᱷᱟᱱ ᱟᱫᱚ ᱚᱱᱟ ᱟᱛᱟᱨ ᱪᱟᱵᱟᱜᱼᱟ᱾ ᱛᱤᱱᱟᱹᱜ ᱵᱤᱱ ᱞᱟᱢᱤᱱᱮᱥᱚᱱ ᱞᱟᱹᱜᱤᱫ? ᱵᱩᱫᱷᱤ ᱞᱮᱜᱼᱟ ᱛᱚ᱾ ᱵᱟᱹᱵᱩ, ᱤᱧ ᱢᱟ ᱵᱟᱹᱧ ᱴᱷᱤᱠᱟᱹ ᱞᱮᱫ ᱢᱮᱭᱟ ᱵᱟᱹᱵᱩ᱾ ᱦᱳᱭ, ᱞᱟᱹᱭᱟᱵᱤᱱ ᱠᱟᱹᱱᱟᱹᱧ ᱦᱟᱸᱜ᱾ ᱦᱳᱭ, ᱛᱤᱱᱟᱹᱜ ᱵᱤᱱ ᱞᱟᱢᱤᱱᱮᱥᱚᱱ ᱞᱟᱹᱜᱤᱫ? 2 ᱞᱟᱠᱷ ᱴᱟᱠᱟ᱾ 2 ᱞᱟᱠᱷ? ᱦᱳᱭ, ᱦᱳᱭ, ᱦᱳᱭ᱾ ᱚᱱᱟ ᱡᱚᱛᱚ ᱠᱮᱱᱟᱞ ᱯᱩᱭᱥᱟᱹ ᱟᱞᱮᱭᱟᱜ ᱟᱫᱚ ᱧᱟᱢ ᱵᱟᱰᱟᱭ ᱜᱤᱭᱟᱹᱧ, ᱵᱟᱰᱟᱭ ᱜᱤᱭᱟᱹᱧ, ᱚᱱᱟ ᱡᱷᱚᱛᱚ ᱞᱚ ᱪᱟᱵᱟᱭᱟ ᱵᱤᱱ᱾ ᱟᱫᱚ ᱞᱟᱢᱤᱱᱮᱥᱚᱱ ᱛᱮᱫᱚ ᱟᱹᱰᱤ ᱵᱟᱹᱲᱤᱡ ᱵᱩᱫᱷᱤ ᱠᱟᱱᱟ᱾ ᱤᱧ ᱫᱚ ᱦᱟᱸᱜ ᱵᱩᱡᱷᱟᱹᱣ, ᱤᱧ ᱫᱚ ᱨᱟᱢᱯᱟ ᱴᱩᱰᱩ ᱠᱚ ᱢᱤᱛᱟᱹᱧ ᱠᱟᱱᱟ᱾ ᱨᱟᱢᱯᱟ ᱴᱩᱰᱩ᱾ ᱦᱳᱭ, ᱨᱟᱢᱯᱟ ᱴᱩᱰᱩ ᱤᱧ ᱫᱚ᱾ ᱤᱧ ᱫᱚ ᱠᱟᱹᱢᱤ ᱵᱟᱲᱟᱭᱟᱹᱧ ᱱᱚᱜᱼᱚ ᱱᱚᱣᱟ ᱯᱩᱭᱥᱟᱹ ᱰᱤᱯᱟᱨᱴᱢᱮᱱᱴ ᱨᱮ, ᱵᱩᱡᱷᱟᱹᱣ? ᱯᱩᱭᱥᱟᱹ? ᱢᱟᱱᱮ ᱤᱧ ᱫᱚ ᱢᱤᱫᱴᱟᱝ ᱮᱡᱮᱱᱴ ᱠᱟᱹᱱᱟᱹᱧ᱾ ᱮᱡᱮᱱᱴ? ᱦᱳᱭ, ᱱᱚᱜᱼᱚᱭ ᱡᱮ ᱯᱩᱭᱥᱟᱹ ᱡᱟᱦᱟᱸᱭ ᱠᱚᱠᱚ ᱧᱟᱢ ᱠᱟᱜᱼᱟ, ᱚᱱᱮ ᱚᱱᱟ ᱯᱩᱭᱥᱟᱹ ᱴᱷᱤᱠ ᱡᱟᱭᱜᱟ ᱨᱤᱧ ᱫᱚᱦᱚᱭᱟ, ᱵᱩᱡᱷᱟᱹᱣ? ᱟᱪᱪᱷᱟ, ᱴᱷᱤᱠ ᱡᱟᱭᱜᱟ ᱨᱮ ᱵᱟᱝ ᱟᱫᱚᱜᱼᱟ᱾ ᱟᱯᱮ ᱡᱮ ᱚᱱᱟ ᱫᱚᱦᱚ ᱵᱟᱠᱷᱨᱟ ᱯᱮ ᱯᱟᱱᱛᱮ ᱵᱟᱲᱟᱭᱮᱫ ᱫᱚ ᱡᱟᱭᱜᱟ, ᱚᱱᱮ ᱚᱱᱟ ᱡᱟᱭᱜᱟ ᱫᱚ ᱤᱧ ᱴᱷᱮᱡ ᱢᱮᱱᱟᱜᱼᱟ᱾ ᱚ ᱦᱚᱸ, ᱢᱟᱥᱮ, ᱢᱟᱥᱮ, ᱢᱟᱲᱟᱝ ᱠᱷᱚᱱᱤᱧ ᱵᱟᱰᱟᱭ ᱞᱮᱠᱷᱟᱱ᱾ ᱵᱟᱹᱵᱩ, ᱚᱲᱟᱜ ᱛᱟᱯᱮ ᱫᱚ ᱚᱠᱟᱨᱮ? ᱚᱲᱟᱜ? ᱦᱳᱭ᱾ ᱪᱤᱨᱜᱟᱹᱞ ᱴᱚᱞᱟ, ᱵᱷᱩᱵᱮᱱᱥᱚᱨ ᱠᱷᱚᱱᱤᱧ ᱦᱮᱡ ᱟᱠᱟᱱᱟ᱾ ᱩᱱᱟᱹᱜ ᱥᱟᱺᱜᱤᱧ ᱠᱷᱚᱱ? ᱮ ᱵᱟᱵᱟ᱾ ᱱᱚᱜᱼᱚ ᱱᱚᱣᱟ ᱵᱮᱜᱽ ᱨᱮᱫᱚ ᱛᱤᱱᱟᱹᱜ ᱦᱮᱱᱟᱜᱼᱟ ᱢᱟᱥᱮ ᱯᱩᱭᱥᱟᱹ ᱞᱟᱹᱭ ᱯᱮ? ᱯᱩᱭᱥᱟᱹ ᱜᱮ? ᱯᱩᱭᱥᱟᱹ ᱟᱹᱞᱤᱧ ᱫᱚ ᱱᱟᱦᱟᱜ ᱪᱮᱫ ᱞᱮᱠᱟ ᱨᱮᱞᱤᱧ ᱞᱟᱹᱭ 3 ᱫᱟᱲᱮᱭᱟᱜᱼᱟ? ᱠᱳᱴᱤ 18 ᱞᱟᱠᱷ 2 ᱦᱟᱡᱟᱨ ᱴᱟᱠᱟ᱾ ᱱᱚᱣᱟ ᱵᱮᱜᱽ ᱨᱮ᱾ ᱢᱮᱱᱟᱜᱼᱟ, 2 ᱞᱟᱠᱷ᱾ ᱛᱩᱞ ᱵᱤᱰᱟᱹᱣ ᱵᱤᱱ᱾ ᱦᱟᱢᱟᱞ ᱜᱮᱭᱟ ᱥᱮ? ᱮ ᱜᱚ, ᱦᱮᱸ᱾ ᱟᱞᱟᱝ 2 ᱞᱟᱠᱷ ᱫᱚᱦᱚ ᱞᱟᱹᱜᱤᱫ ᱞᱟᱝ ᱪᱤᱱᱛᱟᱹᱜ ᱠᱟᱱᱟ᱾ 3 ᱠᱳᱴᱤ ᱴᱟᱠᱟ᱾ ᱱᱩᱠᱩ 3 ᱠᱳᱴᱤ ᱴᱟᱠᱟᱭ ᱫᱚᱦᱚ ᱠᱟᱜᱼᱟ ᱢᱟᱥᱮ᱾ ᱫᱚᱦᱚ ᱠᱟᱛᱮᱧ ᱫᱟᱬᱟ ᱵᱟᱲᱟᱭᱟ, ᱢᱟᱱᱮ ᱢᱤᱫ ᱦᱚᱲᱟᱜ ᱫᱚ ᱵᱟᱝᱟ᱾ ᱟᱫᱚ? 2500 ᱞᱳᱠᱟᱜ ᱦᱮᱱᱟᱜᱼᱟ᱾ ᱟᱞᱮ ᱡᱷᱚᱛᱚ ᱱᱩᱠᱩ ᱠᱮᱱᱟᱞ ᱨᱮ ᱡᱮᱛᱠᱤ ᱠᱚ ᱧᱟᱢ ᱟᱠᱟᱫᱟ? ᱡᱷᱚᱛᱚ ᱯᱩᱭᱥᱟᱹ ᱠᱚ ᱫᱚᱦᱚ ᱠᱟᱜᱼᱟ ᱤᱧ ᱴᱷᱮᱱ᱾ ᱡᱷᱚᱛᱚ ᱦᱚᱲ ᱟᱹᱵᱤᱱ ᱴᱷᱮᱱ ᱠᱚ ᱫᱚᱦᱚ ᱠᱟᱜᱼᱟ᱾ ᱠᱟᱛᱷᱟ ᱦᱩᱭᱩᱜ ᱠᱟᱱᱟ, ᱧᱮᱞ, ᱢᱩᱨᱩᱵᱤ, ᱧᱮᱞ ᱵᱤᱱ᱾ ᱠᱟᱛᱷᱟ ᱫᱚ ᱦᱩᱭᱩᱜ ᱠᱟᱱᱟ, ᱵᱟᱹᱵᱤᱱ ᱵᱩᱡᱷᱟᱹᱣ ᱫᱟᱲᱮᱭᱟᱜᱼᱟ, ᱥᱤᱫᱷᱟᱹ ᱛᱤᱧ ᱞᱟᱹᱭᱟᱵᱤᱱ ᱠᱟᱱᱟ᱾ ᱦᱳᱭ, ᱦᱳᱭ, ᱦᱳᱭ᱾ ᱢᱟᱱᱮ ᱟᱹᱵᱤᱱ 2 ᱞᱟᱠᱷ ᱵᱤᱱ ᱫᱚᱦᱚ ᱠᱮᱜᱼᱟ᱾ ᱦᱮᱸ᱾ ᱦᱮᱸ? ᱦᱮᱸ᱾ 2 ᱞᱟᱠᱷ ᱵᱤᱱ ᱫᱚᱦᱚᱭᱟ ᱡᱩᱫᱤ, ᱦᱮᱸ᱾ ᱚᱱᱟ 2 ᱞᱟᱠᱷ ᱡᱟᱭᱜᱟ ᱨᱮ ᱟᱹᱵᱤᱱ ᱡᱟᱹᱥᱛᱤ ᱫᱤᱱ ᱵᱟᱝᱟ, ᱤᱱᱟᱹ ᱢᱤᱫ ᱪᱟᱸᱫᱚ ᱵᱷᱤᱛᱤᱨ ᱨᱮᱜᱮ 2 ᱞᱟᱠᱷ ᱠᱷᱚᱱ 3 ᱞᱟᱠᱷ᱾ 2 ᱞᱟᱠᱷ ᱠᱷᱚᱱ 3 ᱞᱟᱠᱷ? 3 ᱞᱟᱠᱷ᱾ 2 ᱞᱟᱠᱷ ᱠᱷᱚᱱ 3 ᱞᱟᱠᱷᱚᱜᱼᱟ? ᱢᱤᱫ ᱪᱟᱸᱫᱚ ᱵᱷᱤᱛᱤᱨ᱾ ᱢᱤᱫ ᱪᱟᱸᱫᱚ ᱵᱷᱤᱛᱤᱨ ᱨᱮ? ᱟᱨ ᱢᱤᱫ ᱪᱟᱸᱫᱚ ᱵᱤᱱ ᱫᱚᱦᱚᱭᱟ ᱡᱩᱫᱤ? ᱦᱮᱸ᱾ 4 ᱞᱟᱠᱷᱚᱜᱼᱟ᱾ 4 ᱞᱟᱠᱷ, ᱴᱷᱤᱠ᱾ ᱵᱟᱹᱵᱤᱱ ᱵᱟᱲᱟᱭᱟ, ᱟᱹᱵᱤᱱ ᱵᱟᱹᱵᱤᱱ ᱵᱟᱲᱟᱭᱟ᱾ 4 ᱞᱟᱠᱷᱚᱜᱼᱟ᱾ ᱢᱟᱱᱮ ᱞᱟᱝ ᱠᱳᱴᱤᱯᱚᱛᱤ ᱩᱛᱟᱹᱨᱚᱜᱼᱟ ᱥᱮ? ᱟᱨ ᱠᱤᱪᱷᱩ ᱫᱤᱱ ᱵᱤᱱ ᱫᱚᱦᱚ ᱤᱫᱤ ᱠᱷᱟᱱ? ᱥᱮᱨᱢᱟ ᱜᱟᱱ ᱞᱤᱧ ᱫᱚᱦᱚ ᱤᱫᱤᱭᱟ ᱡᱩᱫᱤ, ᱠᱳᱴᱤᱯᱚᱛᱤ ᱟᱹᱞᱤᱧ᱾ ᱠᱳᱴᱤᱯᱚᱛᱤ ᱢᱟᱱᱮ ᱠᱳᱴᱤ ᱢᱟ ᱦᱟᱸᱜ ᱵᱟᱹᱵᱤᱱ ᱟᱸᱡᱚᱢ ᱠᱟᱜᱼᱟ᱾ ᱦᱳᱭ᱾ ᱛᱤᱱᱟᱹᱜ ᱦᱩᱭᱩᱜᱼᱟ? ᱟᱯᱮ ᱢᱟ ᱪᱮᱫ ᱦᱚᱸ 1000 ᱴᱟᱠᱟ ᱜᱮᱵᱤᱱ ᱥᱟᱵ ᱞᱮᱜᱼᱟ, ᱞᱟᱠᱷ ᱴᱟᱠᱟ ᱦᱚᱸ ᱵᱟᱹᱵᱤᱱ ᱥᱟᱵ ᱞᱮᱜᱼᱟ᱾ ᱦᱳᱭ, ᱦᱳᱭ᱾ ᱱᱤᱭᱟᱹ ᱫᱷᱟᱣ ᱱᱚᱜᱼᱚᱭ ᱠᱮᱱᱟᱞ ᱠᱚ ᱵᱮᱱᱟᱣ ᱠᱮᱫ ᱛᱮ, ᱚᱱᱟ ᱠᱚ ᱮᱢᱟᱜ ᱵᱤᱱ ᱛᱮ, ᱚᱱᱟ ᱫᱚᱦᱚ ᱠᱟᱜᱼᱟ ᱵᱤᱱ ᱥᱮ ᱦᱮᱱᱟᱜ ᱜᱮᱭᱟ? ᱤᱭᱟᱹ, ᱵᱟᱹᱵᱩ, ᱢᱮᱱᱟᱜ ᱜᱮᱭᱟ, ᱚᱱᱟ ᱜᱮᱞᱤᱧ ᱫᱤᱱ ᱥᱟᱨᱟ ᱵᱤᱱ ᱧᱮᱞᱟᱜ ᱠᱟᱱᱟ᱾ ᱫᱤᱱ ᱥᱟᱨᱟ ᱞᱤᱧ ᱧᱮᱞᱟᱜ ᱠᱟᱱᱟ᱾ ᱟᱞᱮ ᱠᱩᱢᱵᱽᱲᱩ ᱠᱚᱠᱚ ᱦᱤᱡᱩᱜ ᱠᱷᱟᱱ ᱠᱚ ᱤᱫᱤ ᱛᱟᱞᱟᱝᱟ᱾ ᱫᱟᱠᱟ ᱦᱚᱸ ᱯᱟᱞᱮ ᱥᱩᱠ ᱛᱮ ᱵᱟᱹᱵᱤᱱ ᱡᱚᱢᱟ᱾ ᱵᱟᱝᱟ᱾ ᱤᱧ ᱫᱩᱧ ᱡᱚᱢ ᱞᱮᱫ ᱜᱮ ᱛᱟᱦᱮᱸᱫ ᱥᱮᱛᱟᱜ, ᱱᱩᱠᱤᱱ ᱜᱮ ᱵᱟᱹᱠᱤᱱ ᱡᱚᱢ ᱫᱟᱲᱮᱭᱟᱜ ᱠᱟᱱᱟ᱾ ᱚᱱᱟ ᱜᱮᱵᱤᱱ ᱩᱭᱩᱝᱟᱜ ᱠᱟᱱᱟ ᱫᱤᱱ ᱥᱟᱨᱟ᱾ ᱩᱭᱩᱝᱟᱜ ᱠᱟᱱᱟ ᱢᱟᱱᱮ ᱤᱧ ᱢᱟ ᱧᱤᱫᱟᱹ ᱚᱱᱟ ᱥᱩᱨ ᱨᱮᱜᱤᱧ ᱫᱚᱦᱚ ᱠᱟᱜ ᱠᱟᱱᱟ᱾ ᱟᱹᱵᱤᱱ ᱫᱟᱠᱟ ᱦᱚᱸ ᱥᱩᱠ ᱛᱮᱵᱤᱱ ᱡᱚᱢᱟ, ᱡᱟᱹᱯᱤᱫ ᱦᱚᱸ ᱥᱩᱠ ᱛᱮᱵᱤᱱ ᱡᱟᱹᱯᱤᱫᱟ, ᱤᱧ ᱴᱷᱮᱡ ᱰᱤᱯᱚᱡᱤᱴ ᱜᱚᱫ ᱠᱟᱜ ᱵᱤᱱ᱾ ᱮ ᱜᱚ, ᱦᱮᱸ᱾ ᱚᱱᱟ ᱯᱩᱭᱥᱟᱹ ᱚᱸᱰᱮ ᱢᱮᱱᱟᱜ ᱫᱚ, ᱫᱩ ᱟᱹᱜᱩᱭ ᱢᱮ ᱫᱩ᱾ ᱫᱩ, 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 ᱞᱚᱜᱚᱱ ᱫᱩ᱾ ᱦᱳᱭ, ᱛᱚᱵᱮᱧ ᱟᱹᱜᱩᱭᱟ᱾ ᱦᱮᱸ, ᱞᱚᱜᱚᱱ ᱫᱩ᱾ ᱟᱞᱚᱵᱤᱱ ᱴᱮᱱᱥᱚᱱᱟ, ᱢᱩᱨᱩ ᱵᱤᱱ᱾ ᱚᱱᱟ ᱜᱮ ᱠᱷᱟᱹᱞᱤ ᱤᱧ ᱢᱟ ᱟᱹᱰᱤ ᱪᱤᱱᱛᱟᱹ ᱨᱮᱜᱤᱧ ᱛᱟᱦᱮᱸ ᱠᱟᱱᱟ, ᱵᱩᱡᱷᱟᱹᱣ᱾ ᱚᱠᱟ ᱨᱮᱞᱤᱧ ᱫᱚᱦᱚᱭᱟ, ᱚᱠᱟ ᱨᱮᱫᱚ ᱵᱟᱝ᱾ ᱟᱹᱰᱤ ᱞᱚᱜᱚᱱ ᱦᱟᱸᱜ ᱰᱷᱮᱨᱚᱜ ᱛᱟᱵᱤᱱᱟ ᱯᱩᱭᱥᱟᱹ, ᱵᱩᱡᱷᱟᱹᱣ᱾ ᱟᱹᱵᱤᱱ ᱮᱠᱞᱟ ᱫᱚ ᱵᱟᱝ ᱫᱚ, ᱟᱹᱰᱤ ᱜᱟᱱ ᱦᱚᱲ ᱠᱚ ᱫᱚᱦᱚ ᱠᱟᱜ ᱫᱚ᱾ ᱟᱹᱰᱤ ᱞᱚᱜᱚᱱ ᱰᱷᱮᱨᱚᱜ ᱛᱟᱵᱤᱱᱟ᱾ ᱦᱮᱸ᱾ ᱰᱷᱮᱨ ᱜᱮᱭᱟ᱾ ᱫᱮ᱾ ᱤᱭᱟᱹ, ᱨᱮ ᱢᱮᱱᱟᱜ ᱠᱟᱜ ᱛᱚ? ᱦᱳᱭ᱾ ᱦᱳᱭ᱾ ᱢᱩᱪᱟᱹᱫ ᱫᱷᱟᱣ᱾ ᱦᱳᱭ᱾ ᱤᱭᱟᱹ, ᱱᱚᱜᱼᱚᱭ ᱵᱟᱹᱵᱩ, ᱱᱚᱜᱼᱚᱭ᱾ ᱦᱚᱸ, ᱦᱚᱸ, ᱴᱷᱤᱠ ᱜᱮᱭᱟ᱾ ᱦᱩᱭᱱᱟ, ᱦᱮᱸ? ᱦᱚᱸ᱾ ᱚᱱᱠᱟ ᱠᱟᱛᱷᱟ᱾ ᱢᱟ ᱛᱚᱵᱮ, ᱦᱮᱸ? ᱤᱭᱟᱹ, ᱵᱟᱹᱵᱩ, ᱦᱟᱯᱮ᱾ ᱤᱭᱟᱹ, ᱵᱟᱵᱚ ᱨᱚᱯᱚᱲ ᱞᱮᱱ ᱫᱚ, ᱤᱭᱟᱹ, ᱚᱲᱟᱜ ᱛᱟᱯᱮ ᱚᱠᱟᱨᱮᱢ ᱞᱟᱹᱭ ᱠᱮᱜᱼᱟ? ᱤᱭᱟᱹ, ᱪᱮᱫ ᱴᱚᱞᱟᱧ ᱞᱟᱹᱭ ᱠᱮᱜᱼᱟ ᱛᱚ? ᱪᱮᱫ ᱴᱚᱞᱟ? ᱤᱭᱟᱹ, ᱠᱷᱟᱲᱤᱭᱟ ᱴᱚᱞᱟ᱾ ᱦᱮᱸ? ᱠᱷᱟᱲᱤᱭᱟ ᱴᱚᱞᱟ ᱫᱚ ᱤᱭᱟᱹ ᱫᱚ ᱵᱟᱝᱟ ᱵᱟᱹᱵᱩ, ᱤᱭᱟᱹ, ᱯᱷᱩᱨᱜᱟᱹᱞ ᱥᱮ ᱪᱮᱫ? ᱯᱷᱩᱨᱜᱟᱹᱞ ᱴᱚᱞᱟ᱾ ᱯᱷᱩᱨᱜᱟᱹᱞ ᱴᱚᱞᱟ ᱫᱚ ᱵᱟᱝ᱾ ᱟᱫᱚ? ᱪᱤᱨᱜᱟᱹᱞ ᱴᱚᱞᱟ᱾ ᱪᱤᱨᱜᱟᱹᱞ ᱴᱚᱞᱟ᱾ ᱢᱟᱱᱮ, ᱱᱩᱱᱟᱹᱜ ᱦᱚᱲᱟᱜ ᱯᱩᱭᱥᱟᱹ ᱦᱮᱱᱟᱜᱼᱟ ᱥᱮ, ᱢᱟᱱᱮ, ᱚᱠᱚᱭᱟᱜ ᱚᱠᱟ ᱟᱹᱛᱩ, ᱩᱱᱠᱩᱣᱟᱜ ᱟᱹᱛᱩ ᱩᱭᱦᱟᱹᱨ ᱛᱮᱜᱮ ᱤᱧᱟᱹᱜ ᱟᱹᱛᱩᱧ ᱦᱤᱲᱤᱧᱮᱜᱼᱟ, ᱵᱩᱡᱷᱟᱹᱣ? ᱟᱪᱪᱷᱟ, ᱟᱪᱪᱷᱟ᱾ ᱚᱱᱟ ᱦᱩᱭᱩᱜ ᱠᱟᱱᱟ ᱠᱟᱛᱷᱟ᱾ ᱱᱤᱡᱮᱨ ᱟᱹᱛᱩ ᱦᱚᱸᱢ ᱦᱤᱲᱤᱧᱮᱜᱼᱟ᱾ ᱱᱤᱡᱮᱨ ᱟᱹᱛᱩ ᱦᱚᱸ ᱦᱤᱲᱤᱧᱚᱜ ᱠᱟᱱᱟ᱾ ᱮ ᱵᱟᱹᱵᱩ, ᱦᱮᱸ᱾ ᱟᱨ ᱤᱭᱟᱹ ᱯᱩᱭᱥᱟᱹ ᱠᱚ ᱟᱞᱚᱵᱤᱱ ᱦᱤᱲᱤᱧ ᱵᱟᱲᱟᱭᱟ, ᱦᱳᱭ ᱥᱮ? ᱮ ᱵᱟᱯ ᱨᱮ, ᱚᱱᱟ ᱫᱚᱞᱤᱧ ᱥᱟᱢᱵᱟᱣ ᱠᱟᱜ ᱫᱚ, ᱪᱤᱠᱟᱹ ᱞᱤᱧ ᱦᱤᱲᱤᱧᱟ? ᱦᱳᱭ, ᱦᱳᱭ᱾ ᱯᱩᱭᱥᱟᱹ ᱫᱚ ᱵᱟᱝ ᱦᱤᱲᱤᱧᱚᱜᱼᱟ, ᱴᱷᱤᱠ ᱜᱮᱭᱟ, ᱦᱮᱸ? ᱦᱮᱸ, ᱦᱮᱸ, ᱴᱷᱤᱠ ᱜᱮᱭᱟ ᱛᱚᱵᱮ᱾ ᱢᱟ ᱛᱚᱵᱮ, ᱦᱮᱸ? ᱦᱮᱸ᱾ ᱦᱚᱸ, ᱢᱟ᱾ ᱴᱮᱱᱥᱚᱱ ᱯᱩᱨᱟᱹ ᱯᱩᱨᱟᱹᱭᱮᱱ ᱛᱟᱞᱟᱝᱟ ᱵᱟᱥᱮ᱾ ᱩᱯᱷ᱾ ᱮ ᱜᱚ, ᱦᱮᱸ᱾ ᱤᱧ ᱢᱟ ᱠᱷᱟᱹᱞᱤ ᱚᱱᱟ ᱯᱩᱭᱥᱟᱹ ᱠᱷᱟᱹᱛᱤᱨ ᱛᱮ ᱠᱷᱟᱹᱞᱤ ᱡᱟᱹᱯᱤᱫ ᱦᱚᱸ ᱥᱩᱠ ᱛᱮ ᱵᱟᱹᱧ ᱡᱟᱹᱯᱤᱫ ᱫᱟᱲᱮᱭᱟᱜ ᱠᱟᱱᱟ᱾ ᱟᱢ ᱡᱟᱹᱯᱤᱫ ᱫᱚ ᱯᱩᱨᱟᱹ ᱤᱭᱟᱹ ᱠᱟᱛᱮ ᱞᱟᱝ ᱫᱚᱦᱚ ᱠᱮᱫ ᱫᱚ ᱯᱩᱭᱥᱟᱹ ᱫᱚ ᱥᱟᱹᱨᱫᱤ ᱤᱭᱟᱹ, ᱠᱟᱛᱮ᱾ ᱮ ᱜᱚ, ᱦᱮᱸ᱾ ᱢᱤᱫ ᱪᱟᱸᱫᱚ ᱨᱮ 2 ᱞᱟᱠᱷ ᱨᱮ 3 ᱞᱟᱠᱷ ᱠᱚ ᱟᱹᱞᱤᱭᱟ᱾ ᱱᱚᱣᱟ ᱚᱲᱟᱜ ᱫᱚᱧ ᱢᱮᱱᱮᱜᱼᱟ, ᱚᱱᱟ 1 ᱞᱟᱠᱷ ᱡᱮ ᱡᱟᱹᱥᱛᱤ ᱧᱟᱢᱚᱜᱼᱟ, ᱦᱮᱸ? ᱵᱟᱠᱷᱟᱱ ᱱᱚᱣᱟ ᱪᱷᱟᱛᱚ ᱞᱟᱝ ᱜᱤᱰᱤ ᱪᱷᱤᱸᱰᱟᱹᱣ ᱠᱟᱜᱼᱟ᱾ ᱦᱳᱭ ᱜᱚ, ᱴᱷᱤᱠ ᱠᱟᱛᱷᱟᱢ ᱞᱟᱹᱭ ᱠᱟᱜᱼᱟ᱾ ᱪᱮᱫ ᱮᱢ ᱢᱮᱛᱟ ᱠᱚᱣᱟ ᱢᱟᱥᱮ ᱱᱩᱠᱩ ᱢᱟᱦᱞᱮ ᱦᱚᱸ? ᱪᱮᱫ ᱞᱮᱠᱟ ᱡᱮ ᱱᱚᱣᱟ ᱠᱚ ᱵᱮᱱᱟᱣ ᱟᱠᱟᱜᱼᱟ, ᱚᱱᱟ ᱛᱮᱜᱮ ᱢᱩᱪᱟᱹᱫ ᱥᱮᱱ ᱜᱮ ᱤᱭᱟᱹᱭᱮᱱᱟ, ᱵᱷᱩᱜᱟᱹᱜ ᱮᱱᱟ᱾ ᱱᱚᱣᱟ ᱫᱷᱟᱨᱮ ᱠᱚᱢᱟ ᱟᱹᱰᱤ ᱵᱮᱥ ᱜᱮᱭᱟ, ᱱᱚᱣᱟ ᱠᱚᱢᱟ ᱜᱟᱱᱚᱜ ᱜᱮᱭᱟ, ᱢᱮᱱᱠᱷᱟᱱ ᱱᱚᱜᱼᱚ ᱱᱚᱣᱟ ᱜᱮ ᱪᱮᱫ ᱞᱮᱠᱟᱢ ᱤᱭᱟᱹᱭᱟ ᱢᱟᱥᱮ? ᱟᱨ ᱡᱟᱦᱟᱱᱟᱜ ᱛᱮᱱᱟᱜ ᱠᱷᱟᱱ ᱫᱚ ᱦᱩᱱᱟᱹᱝ ᱵᱚᱫᱚᱞ ᱠᱚ ᱜᱟᱱ ᱠᱚᱜᱼᱟ᱾ ᱱᱚᱣᱟ ᱫᱚ ᱪᱮᱫ ᱞᱮᱠᱟᱢ ᱵᱚᱫᱚᱞᱟ? ᱥᱮ ᱱᱤᱡᱮ ᱛᱮ ᱚᱠᱟ ᱞᱮᱠᱟᱧ ᱨᱤᱯᱮᱭᱟᱨ ᱤᱧ ᱢᱟ ᱪᱮᱫ ᱦᱚᱸ ᱵᱟᱹᱧ ᱴᱷᱤᱠᱟᱹ ᱡᱚᱝ ᱠᱟᱱᱟ᱾ ᱧᱮᱞ ᱢᱮᱥᱮ ᱪᱮᱫᱠᱟ ᱨᱟᱹᱯᱩᱫ ᱪᱟᱵᱟᱭᱮᱱᱟ ᱟᱨ ᱦᱟᱴᱟᱜ ᱦᱚᱸ ᱵᱟᱹᱱᱩᱜ ᱟᱱ ᱛᱤᱧᱟ᱾ ᱱᱚᱣᱟ ᱛᱮᱥᱮᱢ ᱠᱟᱹᱢᱤᱭᱟ? ᱮ ᱥᱩᱢᱤ! ᱥᱩᱢᱤ! ᱪᱮᱫ? ᱚᱲᱟᱜ ᱨᱮ ᱢᱮᱱᱟᱢ ᱜᱮᱭᱟ? ᱦᱳᱭ, ᱚᱲᱟᱜ ᱨᱮ ᱢᱮᱱᱟᱹᱧᱟ᱾ ᱱᱟᱯᱟᱭ ᱮᱱᱟ᱾ ᱪᱮᱫ ᱠᱚᱢ ᱩᱭᱩᱝ ᱵᱟᱲᱟᱭᱟ? ᱪᱮᱫ ᱤᱧ ᱩᱭᱩᱝᱟ? ᱢᱟᱥᱮ ᱧᱮᱞ ᱢᱮᱥᱮ, ᱱᱚᱣᱟ ᱦᱟᱴᱟᱜ ᱪᱮᱫ ᱞᱮᱠᱟ ᱵᱷᱩᱜᱟᱹᱜ ᱟᱠᱟᱱᱟ᱾ ᱵᱷᱩᱜᱟᱹᱜ ᱟᱠᱟᱱᱟ, ᱟᱫᱚ ᱢᱟᱨᱮᱭᱮᱱᱟ, ᱵᱟᱝ ᱵᱷᱩᱜᱟᱹᱜᱚᱜᱼᱟ, ᱟᱫᱚ ᱵᱮᱥ ᱜᱮ ᱛᱟᱦᱮᱸ ᱠᱚᱜᱼᱟ᱾ ᱢᱟᱨᱮ ᱫᱚ ᱢᱟᱥᱮ, ᱟᱫᱚ ᱩᱱᱟᱹᱜ ᱞᱚᱜᱚᱱ ᱚᱱᱟ ᱠᱚ ᱟᱫᱚ ᱚᱪᱚᱜ ᱪᱟᱵᱟᱜᱼᱟ? ᱱᱚᱣᱟ ᱠᱚ? ᱟᱫᱚ ᱩᱱᱟᱹᱜ ᱰᱩᱯᱞᱤᱠᱮᱴ ᱡᱤᱱᱤᱥ ᱠᱚ ᱵᱮᱱᱟᱣᱮᱫᱼᱟ ᱱᱮᱛᱟᱨ ᱢᱟᱥᱮ᱾ ᱚᱦᱚ, ᱟᱢᱟᱜ ᱞᱟᱹᱭ ᱫᱚ ᱪᱮᱫᱟᱜ ᱩᱱᱟᱹᱜ ᱰᱩᱯᱞᱤᱠᱮᱴ ᱡᱤᱱᱤᱥ ᱠᱚ ᱵᱮᱱᱟᱣᱮᱫᱼᱟ? ᱢᱤᱱᱤᱢᱟᱢ 5 ᱥᱮᱨᱢᱟ ᱜᱟᱱ ᱪᱟᱞᱟᱜ ᱠᱟᱛᱷᱟ ᱵᱟᱝ? ᱱᱤᱦᱟᱹᱛᱤ᱾ ᱟᱨ ᱵᱟᱠᱷᱟᱡ ᱫᱚᱢ ᱪᱤᱠᱟᱹᱭᱟ? ᱨᱤᱯᱮᱭᱟᱨᱤᱝ ᱟᱢ ᱪᱮ? ᱨᱤᱯᱮᱭᱟᱨᱤᱝ ᱠᱤᱧ, ᱨᱤᱯᱮᱭᱟᱨᱤᱝ ᱦᱚᱸ ᱵᱟᱭ ᱜᱟᱱᱚᱜᱼᱟ᱾ ᱵᱟᱭ ᱜᱟᱱᱚᱜᱼᱟ, ᱵᱟᱝ? ᱢᱟᱱᱮ ᱪᱟᱣᱞᱮ ᱱᱚᱰᱮᱢ ᱩᱵᱟ, ᱦᱟᱱᱛᱮ ᱛᱮ ᱯᱟᱨᱚᱢᱚᱜ ᱜᱮ ᱦᱤᱡᱩᱜ ᱠᱟᱱᱟ᱾ ᱱᱚᱰᱮᱢ ᱜᱩᱢᱟ ᱪᱮᱫ ᱞᱮᱠᱟ, ᱡᱷᱚᱛᱚ ᱱᱚᱛᱮ ᱟᱫᱚ ᱱᱤᱭᱟᱹ ᱛᱮᱜᱮᱢ ᱮᱰᱡᱟᱥᱴ ᱮᱜᱼᱟ᱾ ᱟᱫᱚ ᱪᱮᱫ ᱮᱢ ᱪᱤᱠᱟᱹᱭᱟ? ᱟᱫᱚ ᱱᱚᱣᱟ ᱛᱮᱜᱮ ᱮᱰᱡᱟᱥᱴ ᱦᱩᱭᱩᱜ ᱠᱟᱱᱟ᱾ ᱟᱹᱰᱤ ᱱᱟᱪᱟᱨ ᱯᱚᱨᱤᱥᱛᱷᱤᱛᱤ ᱨᱮ ᱢᱮᱱᱟᱢᱟ ᱵᱟ? ᱦᱟᱯᱮ ᱦᱟᱴᱟᱜ ᱫᱚ ᱫᱚᱦᱚ ᱦᱟᱛᱟᱲ ᱠᱟᱜ ᱛᱟᱢ᱾ ᱟᱢᱟᱜ ᱫᱩᱠ ᱤᱧ ᱥᱟᱦᱟᱭᱮᱜᱼᱟ, ᱵᱩᱡᱷᱟᱹᱣ? ᱟᱢᱟᱜ ᱫᱩᱠ ᱤᱧ ᱥᱟᱦᱟᱭᱮᱜᱼᱟ ᱢᱮᱱᱫᱚ, ᱟᱫᱚ ᱟᱹᱰᱤ ᱫᱤᱱ ᱫᱚ ᱛᱟᱺᱜᱤ ᱵᱟᱝ ᱦᱩᱭᱟᱢᱟ᱾ ᱥᱟᱹᱨᱤ? ᱟᱹᱰᱤ ᱫᱤᱱ ᱫᱚ ᱛᱟᱺᱜᱤ ᱵᱟᱝ ᱦᱩᱭᱟᱢᱟ᱾ ᱱᱮᱜᱼᱮ ᱱᱤᱭᱟᱹ ᱟᱨ 7-8 ᱫᱤᱱ ᱛᱟᱺᱜᱤ ᱢᱮᱥᱮ, ᱤᱱᱟᱹ ᱵᱷᱤᱛᱤᱨ ᱨᱮᱜᱤᱧ ᱜᱚᱢᱯᱟᱲ ᱜᱚᱫ ᱠᱟᱢᱟ᱾ ᱥᱟᱹᱨᱤᱧ ᱞᱟᱹᱭᱮᱫᱼᱟ, ᱵᱩᱡᱷᱟᱹᱣ? ᱟᱨ ᱱᱚᱜᱼᱚᱭ ᱱᱚᱣᱟ ᱩᱭᱩᱝ ᱧᱚᱜ ᱢᱮ, ᱪᱮᱫ ᱠᱚᱧ ᱟᱹᱜᱩ ᱠᱟᱜ᱾ ᱪᱮᱫ ᱮᱢ ᱟᱹᱜᱩ ᱠᱟᱹᱫᱤᱧᱟ ᱥᱮ? ᱤᱞᱟ᱾ ᱪᱮᱞᱮᱢ ᱠᱩᱥᱤᱭᱟᱜ ᱠᱟᱱᱟ? ᱱᱟᱯᱟᱭ ᱱᱟᱯᱟᱭ ᱡᱤᱱᱤᱥ ᱮᱢ ᱟᱹᱜᱩ ᱠᱟᱹᱫᱤᱧᱟ᱾ ᱚᱠᱟ ᱠᱷᱚᱱᱮᱢ ᱟᱹᱜᱩ ᱟᱹᱫᱤᱧᱟ? ᱵᱩᱡᱷᱟᱹᱣ ᱠᱮᱜᱼᱟᱢ ᱥᱩᱢᱤ? ᱦᱮᱸ᱾ ᱚᱱᱮ ᱚᱱᱟ ᱯᱷᱳᱱ ᱨᱮᱱᱟᱜ, ᱚᱱᱟ ᱫᱚ ᱥᱚᱱᱟ ᱢᱟᱞᱟ ᱠᱟᱱᱟ᱾ ᱤᱞᱟ, ᱥᱚᱱᱟ ᱢᱟᱞᱟ, ᱚᱱᱟ ᱡᱮ ᱜᱤᱱᱴᱤᱱ ᱫᱚ ᱪᱟᱜ ᱠᱟᱱᱟ᱾ ᱚ, ᱥᱚᱱᱟ ᱢᱟᱞᱟ ᱠᱟᱱᱟ᱾ ᱥᱚᱱᱟ ᱢᱟᱞᱟ ᱠᱟᱱᱟ᱾ ᱚᱦᱚ᱾ ᱚᱨᱤᱡᱤᱱᱟᱞ ᱯᱩᱨᱟᱹ᱾ ᱯᱩᱨᱟᱹ ᱚᱨᱤᱡᱤᱱᱟᱞ? ᱱᱮᱜᱼᱮ ᱱᱤᱭᱟᱹ ᱛᱤᱱᱟᱹᱜ ᱫᱤᱱ ᱛᱟᱨ ᱦᱩᱭᱱᱟ, ᱟᱹᱰᱤ ᱜᱟᱱ ᱯᱩᱭᱥᱟᱹᱧ ᱤᱱᱠᱟᱢᱮᱜᱼᱟ, ᱵᱩᱡᱷᱟᱹᱣ? ᱦᱮᱸ᱾ ᱟᱹᱰᱤ ᱜᱟᱱ ᱯᱩᱭᱥᱟᱹᱧ ᱤᱱᱠᱟᱢᱮᱜᱼᱟ, ᱯᱨᱚᱢᱳᱥᱚᱱ ᱧᱚᱜ ᱟᱠᱟᱱᱟ᱾ ᱥᱟᱹᱨᱤ? ᱚᱱᱟ ᱠᱷᱟᱹᱛᱤᱨ ᱠᱟᱹᱴᱤᱡ ᱤᱧ ᱟᱹᱜᱩ ᱧᱚᱜ ᱠᱟᱜ ᱢᱮ, ᱥᱮᱭ ᱛᱚ ᱟᱢ ᱢᱟᱧ ᱤᱫᱤ ᱢᱮᱭᱟ ᱦᱟᱸᱜ᱾ ᱦᱳᱭ᱾ ᱚᱱᱟ ᱠᱷᱟᱹᱛᱤᱨ ᱟᱫᱚ ᱚᱱᱟ ᱡᱤᱱᱤᱥ ᱠᱚᱫᱚ ᱟᱫᱚ ᱚᱠᱚᱭ, ᱟᱞᱟᱝᱟᱜ ᱜᱮᱛᱚ ᱦᱩᱭᱩᱜᱼᱟ᱾ ᱟᱞᱟᱝᱟᱜ ᱜᱮ ᱦᱟᱸᱜ ᱦᱩᱭᱩᱜᱼᱟ᱾ ᱥᱮᱭ ᱦᱟᱸᱜ ᱤᱧᱤᱧ ᱤᱫᱤ ᱛᱟᱨᱟ ᱢᱮᱭᱟ, ᱚᱱᱟ ᱠᱚ ᱦᱟᱸᱜ ᱮᱢ ᱦᱚᱨᱚᱜ ᱛᱟᱨᱟᱭᱟ᱾ ᱦᱚᱨᱚᱜ ᱛᱟᱨᱟᱭᱟ᱾ ᱥᱮᱭ ᱤᱧ ᱴᱷᱮᱡ ᱜᱮ ᱟᱨᱦᱚᱸ ᱥᱮᱱᱚᱜᱼᱟ᱾ ᱵᱩᱡᱷᱟᱹᱣ? ᱛᱚ ᱱᱚᱜᱼᱚ ᱱᱟ ᱟᱹᱜᱩ ᱦᱚᱴᱚ ᱜᱤᱧ ᱦᱮᱡ ᱞᱮᱱᱟ, ᱵᱩᱡᱷᱟᱹᱣ? ᱦᱮᱸ᱾ ᱟᱨ ᱵᱟᱹᱧ ᱛᱟᱦᱮᱱᱟ ᱟᱹᱰᱤ ᱜᱷᱟᱹᱲᱤᱡ ᱫᱚ, ᱵᱩᱡᱷᱟᱹᱣ? ᱵᱟᱝ ᱛᱟᱦᱮᱱᱟ? ᱵᱟᱹᱧ ᱛᱟᱦᱮᱱᱟ, ᱠᱟᱨᱚᱱ ᱫᱚ ᱦᱩᱭᱩᱜ ᱠᱟᱱᱟ, ᱵᱩᱡᱷᱟᱹᱣ? ᱚᱱᱮ ᱡᱮ ᱯᱩᱭᱥᱟᱹ ᱠᱚᱠᱚ ᱫᱚᱦᱚ ᱞᱮᱫ ᱫᱚ, ᱠᱤᱪᱷᱩ ᱜᱟᱱ ᱤᱧ ᱠᱚ ᱯᱟᱸᱡᱟᱧ ᱠᱟᱱᱟ, ᱵᱩᱡᱷᱟᱹᱣ? ᱛᱚ ᱯᱩᱭᱥᱟᱹ ᱴᱷᱤᱠ ᱴᱟᱭᱤᱢ ᱨᱮ ᱵᱟᱠᱚ ᱧᱟᱢ ᱠᱟᱜᱼᱟ ᱥᱮ᱾ ᱟᱫᱚ ᱚᱱᱟ ᱠᱷᱟᱹᱛᱤᱨ ᱠᱚ ᱯᱟᱸᱡᱟᱧ ᱠᱟᱱᱟ᱾ ᱟᱫᱚ ᱚᱱᱟ ᱠᱷᱟᱹᱛᱤᱨ ᱤᱧ ᱦᱚᱸ ᱵᱟᱨ ᱵᱟᱨ ᱤᱱᱟᱹ ᱠᱟᱛᱷᱟ ᱜᱮ ᱨᱚᱯᱚᱲᱚᱜ ᱵᱟᱝ ᱥᱟᱱᱟᱧ ᱠᱟᱱᱟ᱾ ᱞᱟᱹᱭ ᱠᱟᱜ ᱠᱚᱣᱟᱹᱧ, ᱱᱤᱱᱟᱹᱜ ᱫᱤᱱ ᱨᱮᱯᱮ ᱧᱟᱢᱟ᱾ ᱦᱳᱭ᱾ ᱟᱨᱦᱚᱸ ᱠᱚ ᱯᱟᱸᱡᱟ ᱵᱟᱲᱟᱧ ᱠᱟᱱᱟ ᱡᱟᱹᱱᱤᱡ᱾ ᱵᱟᱠᱚ ᱵᱩᱡᱷᱟᱹᱣ ᱫᱟᱲᱮᱭᱟᱜ ᱠᱟᱱᱟ᱾ ᱵᱟᱠᱚ ᱵᱩᱡᱷᱟᱹᱣ ᱫᱟᱲᱮᱭᱟᱜ ᱠᱟᱱᱟ ᱚᱱᱟ ᱠᱟᱛᱷᱟ᱾ 6 ᱪᱟᱸᱫᱚ ᱢᱟ ᱱᱤᱦᱟᱹᱛᱤ ᱫᱚᱦᱚ ᱦᱩᱭᱩᱜᱼᱟ ᱥᱮ? ᱱᱤᱦᱟᱹᱛᱤ᱾ ᱤᱱᱟᱹ ᱯᱚᱨᱮ ᱠᱚ ᱧᱟᱢᱟ ᱥᱮ? ᱡᱟᱦᱟᱸᱭ ᱠᱚᱠᱚ ᱠᱩᱞᱤ ᱢᱮᱠᱷᱟᱱ ᱫᱚ ᱟᱢ ᱞᱟᱹᱭ ᱢᱮ, ᱱᱩᱭ ᱫᱚ ᱦᱮᱡ ᱞᱮᱱᱟᱭ ᱱᱚᱝᱠᱟ ᱜᱮ, ᱯᱩᱭᱥᱟᱹ ᱫᱚᱦᱚ ᱵᱟᱠᱷᱨᱟ ᱜᱮ, ᱵᱩᱡᱷᱟᱹᱣ᱾ ᱦᱮᱸ᱾ ᱢᱟᱱᱮ ᱯᱩᱭᱥᱟᱹ ᱤᱫᱤ ᱜᱮ ᱦᱮᱡ ᱞᱮᱱᱟᱭ᱾ ᱚᱱᱟ ᱵᱟᱠᱷᱨᱟ ᱜᱮ ᱵᱩᱡᱷᱟᱹᱣ ᱦᱮᱡ ᱞᱮᱱᱟᱭ᱾ ᱦᱳᱭ, ᱦᱳᱭ᱾ ᱫᱚᱦᱚᱭᱟᱞᱮ ᱥᱮ ᱵᱟᱝᱟ, ᱤᱱᱟᱹ ᱛᱮᱜᱮ ᱦᱟᱸᱜ ᱤᱧ ᱢᱟᱠᱚ ᱴᱷᱤᱠᱟᱹ ᱠᱟᱹᱫᱤᱧᱟ ᱥᱮ᱾ ᱮ ᱥᱩᱢᱤ, ᱦᱮᱸ, ᱪᱮᱫ? ᱢᱟ ᱛᱚᱵᱮ, ᱦᱮᱸ᱾ ᱪᱟᱞᱟᱜ᱾ ᱪᱟᱞᱟᱜ ᱟᱹᱧ᱾ ᱟᱢ ᱟᱹᱰᱤ ᱞᱚᱜᱚᱱ ᱮᱢ ᱦᱤᱡᱩᱜᱼᱟ, ᱟᱨ ᱟᱹᱰᱤ ᱯᱚᱨᱤᱥᱛᱷᱤᱛᱤ ᱠᱷᱟᱨᱟᱯ ᱧᱚᱜ ᱜᱮᱭᱟ ᱥᱮ? ᱯᱚᱨᱤᱥᱛᱷᱤᱛᱤ ᱠᱷᱟᱨᱟᱯ ᱜᱮᱭᱟ᱾ ᱯᱚᱨᱤᱥᱛᱷᱤᱛᱤ ᱠᱷᱟᱨᱟᱯ ᱜᱮᱭᱟ, ᱧᱮᱞᱤᱧ ᱠᱷᱟᱱ ᱠᱚ ᱠᱟᱛᱷᱟ ᱠᱷᱟᱨᱟᱯᱚᱜ᱾ ᱟᱨ ᱫᱟᱜ ᱛᱮᱱᱟᱜ ᱵᱟᱝ? ᱫᱟᱜ, ᱫᱟᱠᱟ ᱡᱚᱛᱚᱱᱟᱜ ᱤᱧ ᱧᱩᱭᱟᱹᱧ, ᱡᱚᱢᱟᱹᱧ᱾ ᱠᱷᱟᱹᱞᱤ ᱟᱨ 7 ᱫᱤᱱ ᱛᱟᱺᱜᱤ ᱢᱮᱥᱮᱧ, ᱤᱫᱤᱭᱮᱫ ᱢᱮ ᱫᱚ᱾ ᱤᱱᱟᱹᱜ ᱴᱟᱠᱟᱢ ᱤᱢᱟᱹᱧ ᱠᱟᱱᱟ, ᱠᱷᱟᱹᱞᱤ ᱚᱱᱠᱟ ᱥᱚᱫᱚᱨᱟᱹᱧ ᱢᱮᱥᱮ᱾ ᱦᱚᱸ, ᱴᱷᱤᱠ ᱜᱮᱭᱟ᱾ ᱟᱢᱟᱜ ᱛᱤ ᱛᱮ ᱠᱷᱟᱹᱞᱤ ᱫᱤᱱ ᱥᱟᱨᱟ ᱧᱩ ᱨᱮᱜᱮᱧ ᱛᱟᱦᱮᱱᱟ, ᱜᱷᱟᱜᱽᱨᱟ ᱫᱟᱜ ᱠᱚᱧ ᱟᱸᱡᱮᱫ ᱪᱟᱵᱟᱭᱟ᱾ ᱥᱟᱹᱨᱤ? ᱢᱟ ᱛᱚᱵᱮ, ᱦᱮᱸ? ᱦᱚᱸ, ᱢᱟ ᱛᱚᱵᱮ᱾ ᱥᱮᱱᱚᱜ ᱠᱟᱹᱱᱟᱹᱧ᱾ ᱦᱚᱸ᱾ ᱵᱟᱭ ᱵᱟᱭ᱾ ᱵᱟᱭ ᱵᱟᱭ, ᱵᱟᱭ ᱵᱟᱭ᱾ ᱮ ᱵᱟᱹᱵᱩ᱾ ᱦᱚᱸ᱾ ᱱᱚᱝᱠᱟᱛᱮ ᱢᱤᱫ ᱦᱚᱲ ᱩᱱᱤ ᱠᱮᱱᱟᱞ ᱯᱚᱭᱥᱟ ᱩᱴᱷᱟᱹᱣ ᱛᱟᱠᱚ ᱫᱚ᱾ ᱦᱚᱸ, ᱦᱚᱸ, ᱦᱚᱸ᱾ ᱵᱮᱜᱽ ᱢᱤᱫᱴᱤᱡ ᱜᱚᱜ ᱠᱟᱜ ᱠᱟᱱ ᱫᱚ, ᱩᱱᱤᱢ ᱧᱮᱞ ᱟᱠᱟᱫᱮᱭᱟ? ᱠᱮᱱᱟᱞ ᱯᱚᱭᱥᱟ ᱤᱫᱤᱭᱮᱫ ᱫᱚ? ᱦᱳᱭ, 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 ᱵᱮᱜᱽ ᱮ ᱜᱚᱜ ᱠᱟᱜ ᱠᱟᱱᱟ᱾ ᱧᱮᱞ ᱢᱟᱱᱮ ᱦᱮᱸᱫᱮ ᱠᱩᱴ ᱮ ᱦᱚᱨᱚᱜ ᱟᱠᱟᱫᱼᱟ᱾ ᱟᱪᱪᱷᱟ, ᱟᱪᱪᱷᱟ, ᱦᱮᱸᱫᱮ ᱠᱩᱴ ᱫᱚ? ᱦᱳᱭ, ᱦᱳᱭ, ᱦᱳᱭ᱾ ᱩᱱᱤ ᱩᱠᱤᱞ ᱞᱮᱠᱟ ᱵᱟ? ᱦᱳᱭ, ᱦᱳᱭ᱾ ᱦᱳᱭ, ᱦᱳᱭ᱾ ᱧᱮᱞ ᱢᱟᱱᱮ ᱪᱮᱫ? ᱪᱮᱫ ᱟᱹᱵᱤᱱᱟᱜ ᱤᱫᱤ ᱠᱟᱜᱼᱟ ᱥᱮ? ᱟᱹᱞᱤᱧᱟᱜ ᱯᱟᱨᱟ ᱱᱚᱜᱼᱚᱭ ᱟᱞᱮ ᱱᱚᱣᱟ ᱠᱮᱱᱟᱞ ᱯᱚᱭᱥᱟ ᱡᱮ ᱧᱟᱢ ᱮᱱᱟ, 2 ᱞᱟᱠᱷ ᱴᱟᱠᱟ ᱞᱤᱧ ᱮᱢ ᱠᱟᱣᱫᱮᱭᱟ, ᱩᱱᱤ ᱢᱟ ᱮᱢ ᱠᱟᱣᱫᱮᱭᱟ, ᱟᱹᱞᱤᱧ ᱞᱤᱧ ᱵᱷᱟᱹᱵᱤᱭᱮᱫ ᱛᱟᱦᱮᱸᱫ ᱚᱠᱟ ᱨᱮᱞᱟᱝ ᱫᱚᱦᱚᱭᱟ, ᱢᱟᱱᱮ ᱪᱤᱱᱛᱟᱹ ᱨᱮᱞᱤᱧ ᱛᱟᱦᱮᱸ ᱠᱟᱱᱟ᱾ ᱟᱡ ᱮ ᱦᱮᱡ ᱮᱱᱛᱮ ᱞᱟᱹᱭᱟ, "ᱱᱚᱣᱟ ᱤᱧ ᱮᱢᱟᱹᱧ ᱵᱤᱱ, ᱫᱚᱦᱚᱭ ᱛᱟᱵᱤᱱ, 500 ᱴᱟᱠᱟ ᱰᱚᱵᱚᱞᱚᱜ ᱛᱟᱵᱤᱱᱟ᱾" ᱵᱩᱡᱷᱟᱹᱣ ᱥᱮ ᱫᱟᱫᱟ ᱵᱷᱟᱭ, ᱦᱮᱸ᱾ ᱤᱧ ᱦᱚᱸᱛᱚ ᱩᱱᱤᱜᱤᱧ ᱯᱟᱸᱡᱟᱭᱮ ᱠᱟᱱᱟ᱾ ᱦᱮᱸ? ᱤᱧ ᱧᱟᱢ ᱛᱮ ᱧᱟᱢᱮᱢᱟᱹᱧ᱾ ᱱᱚᱜᱼᱚ ᱱᱚᱣᱟ ᱵᱩᱲᱤᱭᱟᱹ ᱛᱮ ᱯᱩᱨᱟᱹ ᱠᱟᱭᱨᱟ ᱫᱟᱨᱮ ᱞᱮᱠᱟᱧ ᱦᱮᱸᱥᱮᱡ ᱜᱤᱰᱤᱭᱮᱭᱟ᱾ ᱵᱩᱡᱷᱟᱹᱣ ᱵᱤᱱ ᱥᱮ ᱵᱟᱝ, ᱤᱧᱟᱜ ᱦᱚᱸ 80,000 ᱴᱟᱠᱟ ᱤᱫᱤ ᱠᱟᱜ ᱯᱮ᱾ ᱟᱨ ᱢᱮᱛᱟ ᱫᱤᱧᱟᱭ, ᱵᱩᱡᱷᱟᱹᱣ ᱥᱮ ᱵᱟᱹᱵᱩ, ᱟᱨ ᱤᱧ ᱴᱷᱮᱱ ᱯᱩᱭᱥᱟᱹᱧ ᱤᱫᱤ ᱢᱮᱭᱟᱧ, ᱫᱚᱦᱚᱭ ᱛᱟᱢᱮ, ᱚᱱᱟ ᱰᱚᱵᱚᱞᱚᱜᱼᱟ᱾ ᱵᱩᱡᱷᱟᱹᱣ? ᱟᱹᱞᱤᱧ ᱦᱚᱸ ᱯᱟᱨᱟ ᱚᱱᱠᱟ ᱜᱮ ᱦᱮᱡ ᱮᱱᱟ, ᱟᱹᱞᱤᱧ ᱫᱚ ᱯᱩᱭᱥᱟᱹ ᱞᱤᱧ ᱫᱚᱦᱚᱭᱟ ᱢᱮᱱᱛᱮ ᱞᱤᱧ ᱨᱚᱯᱚᱲ ᱵᱟᱲᱟᱜ ᱠᱟᱱ ᱛᱟᱦᱮᱸᱫ᱾ ᱤᱱᱟᱹ ᱛᱮᱜᱮ ᱵᱚᱞᱚ ᱦᱮᱡ ᱮᱱᱟ, ᱢᱮᱱᱮᱫ ᱠᱟᱛᱷᱟ, ᱤᱧ ᱴᱷᱮᱱ ᱯᱩᱭᱥᱟᱹ ᱫᱚᱦᱚᱭ ᱵᱤᱱ, ᱢᱤᱫ ᱪᱟᱸᱫᱚ ᱠᱷᱟᱱ ᱜᱮ 2 ᱞᱟᱠᱷ ᱨᱮ 3 ᱞᱟᱠᱷᱚᱜᱼᱟ᱾ ᱟᱨ ᱵᱟᱝ ᱤᱧ ᱦᱚᱸᱛᱚ ᱱᱚᱝᱠᱟ 80,000 ᱨᱮᱱᱟᱜ ᱰᱚᱵᱚᱞ ᱦᱤᱥᱟᱹᱵ ᱫᱮᱠᱷᱟᱣ ᱟᱹᱫᱤᱧᱟ᱾ ᱱᱚᱣᱟ ᱯᱟᱱᱛᱮ ᱯᱟᱱᱛᱮ ᱛᱮᱞᱤᱧ ᱞᱟᱸᱜᱟ ᱪᱟᱵᱟᱭᱮᱱᱟ᱾ ᱚᱱᱟ ᱦᱤᱥᱟᱹᱵ ᱧᱮᱞᱛᱮ ᱟᱹᱞᱤᱧ ᱮᱨᱟ ᱛᱮᱞᱤᱧ ᱧᱤᱫᱟᱹ ᱨᱮ ᱡᱟᱹᱯᱤᱫ ᱮ ᱠᱩᱠᱢᱩ ᱚᱴᱟᱝ ᱮᱱ ᱛᱟᱹᱞᱤᱧᱟ᱾ ᱚᱱᱟᱛᱮ ᱡᱚᱛᱚ ᱯᱩᱭᱥᱟᱹ ᱮᱢᱟ ᱫᱟᱞᱤᱧ ᱟᱡ ᱜᱮ᱾ ᱤᱧ ᱦᱚᱸ ᱢᱚᱱᱮ ᱢᱚᱱᱮ ᱛᱤᱧ ᱯᱟᱸᱡᱟᱭᱮ ᱠᱟᱱᱟ᱾ ᱦᱳᱭ ᱵᱟᱹᱵᱩ, ᱴᱷᱤᱠ ᱠᱟᱛᱷᱟᱢ ᱞᱟᱹᱭ ᱠᱟᱜᱼᱟ, ᱵᱩᱡᱷᱟᱹᱣ᱾ ᱟᱹᱞᱤᱧ 3 ᱫᱤᱱ ᱜᱟᱱ ᱦᱩᱭᱮᱱᱟ, ᱱᱚᱜᱼᱚᱭ ᱞᱤᱧ ᱯᱟᱸᱡᱟᱭᱮ ᱠᱟᱱᱟ, ᱧᱟᱢ ᱵᱟᱹᱞᱤᱧ ᱧᱟᱢᱮ ᱠᱟᱱᱟ᱾ ᱧᱟᱢ ᱵᱟᱹᱞᱤᱧ ᱧᱟᱢᱮ ᱠᱟᱱᱟ᱾ ᱟᱹᱵᱤᱱ ᱫᱚ ᱚᱱᱮ 3 ᱫᱤᱱ, ᱤᱧ ᱫᱚ ᱚᱱᱟ ᱞᱟᱦᱟ ᱠᱷᱚᱱ, ᱵᱩᱡᱷᱟᱹᱣ, ᱢᱤᱫ ᱦᱟᱴ ᱞᱟᱦᱟ ᱠᱷᱚᱱᱤᱧ ᱯᱟᱸᱡᱟ ᱵᱷᱟᱜᱟᱣ ᱟᱠᱟᱱᱟ᱾ ᱢᱟᱱᱮ ᱤᱧ ᱠᱷᱟᱹᱞᱤ ᱵᱩᱰᱤᱭᱟᱹ, ᱢᱟᱱᱮ ᱥᱚᱵᱩ ᱵᱮᱲᱮ ᱤᱧ ᱥᱚᱸᱜᱮ ᱵᱩᱰᱤᱭᱟᱹᱧ ᱫᱚᱦᱚᱭᱟ᱾ ᱠᱷᱟᱹᱞᱤ ᱧᱟᱢ ᱛᱮ ᱧᱟᱢᱮᱢᱟᱹᱧ, ᱩᱱᱤ ᱰᱟᱭᱨᱮᱠᱴ ᱯᱩᱨᱟᱹᱧ ᱢᱟᱜ ᱜᱚᱡ ᱩᱛᱟᱹᱨᱮᱭᱟ᱾ ᱮ ᱥᱩᱵᱤ, ᱥᱩᱵᱤᱱᱟ, ᱮᱱᱟ ᱦᱮᱡ ᱞᱮᱱ ᱢᱮᱥᱮ᱾ ᱚᱰᱚᱠ ᱞᱮᱱ ᱢᱮ ᱫᱮᱞᱟ᱾ ᱦᱚᱸ, ᱪᱟᱞᱟᱜ ᱠᱟᱹᱱᱟᱹᱧ᱾ ᱮᱱᱟ ᱞᱚᱜᱚᱱ ᱦᱤᱡᱩᱜ ᱢᱮ᱾ ᱚᱱᱟ ᱠᱟᱛᱷᱟ ᱢᱮᱱᱟᱜᱼᱟ, ᱮᱱᱟ ᱞᱚᱜᱚᱱ ᱦᱤᱡᱩᱜ ᱢᱮ᱾ ᱦᱳᱭ, ᱦᱳᱭ, ᱪᱟᱞᱟᱜ ᱠᱟᱹᱱᱟᱹᱧ᱾ ᱪᱮᱫ ᱠᱚᱢ ᱪᱤᱠᱟᱹ ᱵᱟᱲᱟᱭᱮᱫ? ᱪᱮᱫ ᱵᱟ? ᱦᱮᱸ? ᱫᱟᱠᱟᱧ ᱡᱚᱢᱮᱫ ᱛᱟᱦᱮᱸᱫ᱾ ᱚ, ᱫᱟᱠᱟᱢ ᱡᱚᱢᱮᱫ ᱛᱟᱦᱮᱸᱫ? ᱦᱳᱭ᱾ ᱮᱱᱟ ᱪᱮᱫ ᱢᱟᱥᱮ ᱫᱚᱨᱠᱟᱨ ᱜᱤᱧ ᱦᱮᱡ ᱞᱮᱱᱟ, ᱵᱩᱡᱷᱟᱹᱣ᱾ ᱪᱮᱫ ᱫᱚᱨᱠᱟᱨ? ᱢᱤᱫᱴᱟᱝ ᱦᱚᱲ ᱞᱤᱧ ᱯᱟᱸᱡᱟᱭᱮ ᱠᱟᱱᱟ᱾ ᱦᱚᱲ ᱵᱤᱱ ᱯᱟᱸᱡᱟᱭᱮ ᱠᱟᱱᱟ? ᱦᱳᱭ᱾ ᱪᱮᱫᱟᱜ ᱩᱱᱤ ᱫᱚ ᱪᱮᱫ ᱠᱩᱢᱵᱽᱲᱩ ᱟᱠᱟᱫ? ᱠᱩᱢᱵᱽᱲᱩ ᱚᱱᱠᱟᱱ ᱦᱚᱲ ᱜᱮ, ᱵᱩᱡᱷᱟᱹᱣ᱾ ᱟᱫᱚ ᱥᱟᱭᱠᱮᱞ ᱜᱮ ᱠᱟᱹᱴᱤᱡ ᱞᱤᱧ ᱫᱚᱨᱠᱟᱨᱟᱜ ᱠᱮᱭᱟ ᱦᱩᱱᱟᱹᱝ, ᱵᱩᱡᱷᱟᱹᱣ᱾ ᱪᱮᱫ ᱧᱮᱞ ᱛᱮᱢ ᱪᱚᱢᱠᱟᱭᱮᱱᱟ? ᱮᱱᱟ ᱥᱩᱢᱤ? ᱮᱱᱟ, ᱱᱚᱣᱟ ᱫᱚ ᱪᱮᱫ ᱢᱟᱞᱟ ᱱᱟ? ᱥᱳᱱᱟ ᱞᱮᱠᱟ ᱧᱮᱞᱚᱜ ᱠᱟᱱ ᱫᱚ? ᱱᱚᱣᱟ ᱵᱟ? ᱦᱳᱭ᱾ ᱱᱚᱣᱟ ᱫᱚ ᱥᱳᱱᱟ ᱢᱟᱞᱟ ᱠᱟᱱ ᱛᱤᱧᱟ᱾ ᱥᱳᱱᱟ ᱢᱟᱞᱟ ᱜᱮ? ᱟᱫᱚ? ᱮᱱᱟ, ᱛᱤᱱᱟᱹᱜ ᱛᱮᱢ ᱦᱟᱛᱟᱣ ᱠᱮᱜᱼᱟ ᱟᱨ ᱚᱠᱚᱭ ᱦᱟᱛᱟᱣ ᱢᱮᱭᱟ? ᱱᱚᱣᱟ ᱵᱟ? ᱦᱳᱭ᱾ ᱱᱚᱣᱟ ᱫᱚ 40,000᱾ 40,000? ᱟᱫᱚ? ᱮᱱᱟ 40,000᱾ ᱮᱱᱟ ᱚᱠᱚᱭ ᱦᱟᱛᱟᱣ ᱢᱮᱭᱟ ᱱᱟ? ᱟᱢ ᱴᱷᱮᱱ ᱵᱟᱝ ᱩᱱᱟᱹᱜ ᱯᱩᱭᱥᱟᱹ ᱢᱟ ᱵᱟᱹᱱᱩᱜᱼᱟ᱾ ᱟᱨ ᱚᱠᱚᱭ? ᱤᱧᱤᱡ ᱦᱤᱨᱳ ᱛᱤᱧ᱾ ᱟᱢᱤᱡ ᱦᱤᱨᱳ ᱛᱟᱢ? ᱦᱳᱭ᱾ ᱮᱱᱟ, ᱪᱟᱹᱠᱨᱤ ᱠᱟᱜᱼᱟᱭ ᱥᱮ ᱪᱮᱫ? ᱚᱱᱟ ᱫᱚ ᱵᱟᱹᱧ ᱵᱟᱲᱟᱭᱟ᱾ ᱮᱱᱟ ᱩᱱ ᱵᱮᱥ ᱤᱧ ᱯᱚᱴᱟᱣ ᱠᱟᱱᱟ, ᱩᱱᱟᱹᱜ ᱯᱩᱭᱥᱟᱹ ᱵᱟᱞᱟ᱾ ᱮᱱᱟ ᱢᱟᱥᱮ᱾ ᱡᱚᱛᱚᱣᱟᱜ ᱜᱮ ᱟᱹᱜᱩᱣᱟᱹᱧᱟᱭ᱾ ᱡᱚᱛᱚᱣᱟᱜ ᱜᱮ? ᱫᱚᱛᱚ ᱠᱚ, ᱟᱨ ᱢᱟᱞᱟ ᱠᱚ, ᱯᱟᱜᱽᱨᱟ ᱠᱚ ᱡᱷᱚᱛᱚ ᱜᱮ ᱠᱤᱨᱤᱧ ᱠᱟᱣᱫᱤᱧᱟ᱾ ᱮ ᱱᱟ, ᱡᱷᱚᱛᱚ᱾ ᱥᱟᱠᱚᱢ ᱠᱚᱦᱚᱸ ᱡᱷᱚᱛᱚ ᱠᱤᱨᱤᱧ᱾ ᱛᱤᱱᱟᱹᱜ ᱢᱟᱨᱟᱝ ᱟᱜ ᱛᱟᱨᱟ ᱪᱟᱹᱠᱨᱤ ᱠᱮᱜᱼᱟ ᱢᱟᱥᱮ? ᱛᱤᱱ ᱢᱟᱨᱟᱝ ᱟᱜ ᱪᱟᱹᱠᱨᱤᱭᱟ? ᱛᱤᱱ ᱢᱟᱨᱟᱝ ᱮ ᱪᱟᱹᱠᱨᱤᱭᱟ, ᱚᱱᱟ ᱫᱚ ᱤᱧ ᱫᱚ ᱵᱟᱹᱧ ᱵᱟᱲᱟᱭᱟ᱾ ᱡᱟᱦᱩ ᱯᱩᱭᱥᱟᱹᱭ ᱠᱟᱨᱵᱟᱨ ᱵᱟᱲᱟᱭᱟ᱾ ᱯᱩᱭᱥᱟᱹᱭ ᱠᱟᱨᱵᱟᱨᱟ? ᱦᱳᱭ, ᱢᱟᱱᱮ ᱰᱚᱵᱚᱞ ᱛᱟᱠᱚᱭᱟ ᱟᱫᱚ᱾ ᱤᱱᱟᱹ ᱯᱩᱭᱥᱟᱹᱭ ᱠᱟᱨᱵᱟᱨᱟ, ᱰᱚᱵᱚᱞ ᱛᱟᱠᱚᱣᱟᱭ᱾ ᱮᱱᱟ ᱟᱨ ᱩᱱᱤ ᱦᱚᱲ ᱱᱩᱭ ᱵᱟᱝ ᱠᱟᱱᱟᱭ ᱛᱚ? ᱦᱟᱯᱮ ᱥᱮ ᱵᱷᱟᱹᱜᱤ ᱴᱷᱤᱠᱤᱧ ᱠᱩᱞᱤ ᱧᱚᱜ ᱮᱭᱟ᱾ ᱮᱱᱟ ᱥᱩᱢᱤ, ᱮᱱᱟ ᱟᱨ ᱛᱤᱥ ᱛᱤᱥ ᱠᱚ ᱦᱮᱡ ᱵᱟᱲᱟᱜ ᱠᱟᱱᱟ ᱥᱮ ᱵᱟᱝᱟ? ᱛᱤᱥ ᱛᱤᱥ ᱠᱚ ᱦᱮᱡ ᱵᱟᱲᱟᱜ ᱠᱟᱱᱟ? ᱦᱳᱭ᱾ ᱮᱱᱟ ᱵᱟᱹᱦᱩ, ᱦᱮᱸ᱾ ᱢᱤᱫᱴᱮᱱ ᱠᱟᱛᱷᱟ ᱫᱚ ᱵᱟᱹᱧ ᱞᱟᱹᱭ ᱟᱠᱟᱫ ᱢᱮᱭᱟ᱾ ᱪᱮᱫ ᱠᱟᱛᱷᱟ ᱱᱟ? ᱮᱱᱟ ᱜᱟᱯᱟ ᱜᱮᱞᱤᱧ ᱟᱺᱜᱤᱨᱚᱜ ᱞᱟᱹᱜᱤᱫ᱾ ᱚᱱᱟ ᱠᱮᱱᱮᱞ ᱟᱲᱮ ᱚᱸᱰᱮ ᱡᱮ ᱠᱩᱫᱩᱢ ᱪᱩᱲᱩ ᱠᱚ ᱵᱮᱱᱟᱣ ᱟᱠᱟᱫ ᱫᱚ, ᱦᱮᱸ ᱥᱮ? ᱚᱱᱟ ᱫᱟᱱᱟ ᱨᱤᱧ ᱦᱚᱦᱚ ᱠᱟᱣᱫᱮᱭᱟ᱾ ᱮ ᱱᱟ, ᱱᱚᱣᱟ ᱠᱟᱛᱷᱟ ᱢᱟ ᱵᱟᱢ ᱞᱟᱹᱭ ᱠᱟᱣᱫᱤᱧᱟ ᱛᱚ ᱤᱧ ᱢᱟ᱾ ᱱᱤᱛᱚᱜ ᱤᱧ ᱞᱟᱹᱭᱟᱫ ᱢᱮᱭᱟ ᱛᱚ᱾ ᱚ, ᱦᱳᱭ, ᱛᱚᱵᱮ ᱴᱷᱤᱠ ᱜᱮᱭᱟ᱾ ᱮᱱᱟ ᱟᱺᱜᱤᱨᱚᱜ ᱠᱷᱟᱱᱮᱢ ᱟᱺᱜᱤᱨᱚᱜᱼᱟ ᱟᱫᱚ᱾ ᱦᱳᱭ᱾ ᱟᱨᱮᱢ ᱠᱤᱥᱟᱹᱬ ᱪᱟᱵᱟᱜᱼᱟ ᱦᱟᱸᱜ᱾ ᱯᱩᱨᱟᱹ? ᱦᱳᱭ, ᱡᱟᱦᱟᱸ ᱜᱚᱫ ᱟᱠᱟᱱ ᱜᱮ, ᱥᱟᱭᱠᱮᱞ ᱤᱫᱤ ᱛᱟᱢ ᱞᱮᱜᱮ, ᱦᱳᱭ᱾ ᱥᱟᱭᱠᱮᱞ ᱮᱢ ᱤᱫᱤᱭᱟ? ᱦᱳᱭ᱾ ᱟᱪᱪᱷᱟ, ᱦᱳᱭ, ᱴᱷᱤᱠ ᱜᱮᱭᱟ ᱛᱚᱵᱮ᱾ ᱤᱫᱤ ᱢᱮ᱾ ᱦᱳᱭ, ᱢᱟ ᱟᱹᱜᱩ ᱦᱚᱴᱚ ᱠᱟᱜ ᱢᱮ, ᱦᱮᱸ ᱥᱮ? ᱟᱹᱜᱩ ᱦᱚᱴᱚ ᱠᱟᱜ ᱟᱹᱧ, ᱦᱳᱭ᱾ ᱢᱟ᱾ ᱮ ᱜᱚ, ᱮ ᱜᱚ, ᱪᱮᱫ ᱮᱢ ᱪᱤᱠᱟᱹᱭᱟ? ᱮ ᱠᱟᱞᱟ᱾ ᱦᱮᱸ? ᱪᱮᱫ ᱮᱢ ᱪᱤᱠᱟᱹᱭᱟ ᱟᱢ ᱫᱚ ᱞᱟᱹᱭ ᱢᱮᱥᱮ? ᱪᱮᱫ, ᱱᱚᱣᱟ ᱛᱚᱨᱚᱡ ᱤᱧ ᱯᱩᱸᱡᱤᱭ ᱫᱚ᱾ ᱛᱚᱨᱚᱡ ᱮᱢ ᱯᱩᱸᱡᱤᱭᱟ? ᱦᱚᱞᱟ ᱪᱮᱫ ᱤᱧ ᱞᱟᱹᱭᱟᱫ ᱢᱮ ᱛᱟᱦᱮᱸ, ᱦᱮᱸ? ᱛᱮᱦᱮᱧ ᱵᱟᱨᱟ ᱠᱤᱱ ᱟᱺᱜᱤᱨᱚᱜ ᱠᱟᱱᱟ᱾ ᱭᱟ, ᱩᱱᱠᱤᱱ ᱢᱟ᱾ ᱟᱨ ᱵᱟ ᱪᱮᱛᱟ᱾ ᱢᱟᱥᱮ, ᱟᱡ ᱫᱚ ᱦᱟᱸᱰᱮ ᱠᱟᱹᱢᱤ ᱪᱷᱩᱴᱟᱹᱣ ᱠᱟᱱᱟ᱾ ᱪᱚᱞᱚ, ᱪᱚᱞᱚ, ᱦᱟᱱᱟ ᱤᱭᱟᱹ ᱦᱟᱛᱟ ᱠᱚ ᱧᱟᱢ ᱢᱮ, ᱪᱚᱞᱚ᱾ ᱟᱨ ᱡᱩᱫᱤ ᱩᱱᱤ ᱜᱮ ᱦᱩᱭ ᱠᱚᱜᱼᱟ, ᱱᱚᱝᱠᱟ ᱞᱟᱝ ᱚᱫᱷᱟᱣᱮᱭᱟ, ᱟᱨ ᱯᱩᱭᱥᱟᱹ ᱠᱚᱞᱟᱝ ᱨᱮᱡᱮᱭᱟ ᱠᱚ᱾ ᱦᱳᱭ ᱜᱚ, ᱴᱷᱤᱠ ᱠᱟᱛᱷᱟᱢ ᱞᱟᱹᱭ ᱠᱟᱜᱼᱟ᱾ ᱪᱮᱫ ᱤᱧ ᱞᱟᱹᱭ ᱛᱟᱦᱮᱱ, ᱨᱩᱵᱤ ᱫᱚ ᱵᱟᱞᱟᱝ ᱠᱷᱚᱵᱚᱨᱟᱭᱟ? ᱨᱩᱵᱤ, ᱮ ᱜᱚ, ᱩᱱᱤ ᱫᱚ ᱵᱟᱞᱟᱝ ᱠᱷᱚᱵᱚᱨᱟᱭᱟ, ᱵᱟᱠᱷᱟᱱ ᱩᱱᱤ ᱢᱟᱭ ᱨᱟᱹᱜᱤ ᱪᱟᱵᱟ ᱟᱠᱟᱱ ᱫᱚ, ᱰᱟᱭᱨᱮᱠᱴ ᱮ ᱜᱚᱡ ᱩᱛᱟᱹᱨᱮᱭᱟ ᱦᱟᱸᱜ᱾ ᱦᱮᱸ, ᱦᱮᱸ, ᱚᱱᱟ ᱢᱟ ᱠᱟᱛᱷᱟ ᱜᱮ᱾ ᱜᱚᱡ ᱮᱛᱮᱢ ᱩᱱᱟᱹᱜ ᱜᱟᱱ ᱯᱩᱭᱥᱟᱹ ᱚᱠᱟᱨᱮᱢ ᱧᱟᱢᱟ, ᱦᱮᱸ? ᱦᱮᱸ, ᱪᱚᱞᱚ ᱟᱞᱟᱝ ᱢᱟᱱᱮ ᱯᱩᱭᱥᱟᱹ ᱞᱟᱝ ᱧᱟᱢ ᱞᱮᱜᱮ, ᱛᱟᱨᱯᱚᱨᱮ ᱫᱚ ᱟᱡ ᱛᱟᱭᱚᱢ ᱛᱮ᱾ ᱦᱚᱸ, ᱦᱚᱸ᱾ ᱜᱚᱡ ᱠᱮᱫᱮ ᱡᱟᱦᱟᱸ ᱠᱮᱫᱮ, ᱫᱮᱞᱟ, ᱫᱮᱞᱟ, ᱦᱤᱡᱩᱜ ᱢᱮ᱾ ᱮ ᱵᱟᱯ ᱨᱮ, ᱱᱩᱭ ᱥᱩᱢᱤ ᱫᱚ ᱛᱤᱱᱨᱮ ᱦᱤᱡᱩᱜᱼᱟᱭ ᱢᱟᱥᱮ? ᱠᱷᱟᱹᱞᱤ ᱵᱚᱛᱚᱨ ᱜᱤᱧ ᱵᱩᱡᱷᱟᱹᱣᱮᱜᱼᱟ᱾ ᱛᱮᱦᱮᱧ ᱱᱚᱸᱰᱮᱧ ᱫᱚᱦᱚ ᱠᱟᱜ ᱠᱷᱟᱹᱛᱤᱨ ᱱᱚᱸᱰᱮᱧ ᱦᱮᱡ ᱟᱠᱟᱱᱟ, ᱵᱟᱠᱷᱟᱡ ᱫᱚ ᱵᱟᱹᱧ ᱦᱮᱡ ᱠᱚᱜᱼᱟ ᱦᱩᱱᱟᱹᱝ᱾ ᱮᱠᱞᱟ ᱜᱮᱭᱟᱭ ᱥᱮ, ᱩᱱᱤ ᱪᱟᱞᱟᱜ ᱦᱚᱸ ᱵᱟᱭ ᱜᱟᱱᱚᱜ ᱠᱟᱱᱟ᱾ ᱡᱟᱦᱟᱸ ᱥᱮᱫ ᱪᱟᱞᱟᱜ ᱢᱟᱱᱮ ᱠᱚ ᱯᱟᱱᱛᱮᱭᱟ, ᱟᱨᱦᱚᱸ ᱚᱠᱟ ᱥᱮᱫ ᱮ ᱪᱟᱞᱟᱣᱮᱱᱟ᱾ ᱚᱱᱟ ᱠᱷᱟᱹᱛᱤᱨ ᱱᱚᱣᱟ ᱟᱠᱚ ᱥᱮᱫ ᱜᱤᱧ ᱦᱮᱡ ᱟᱠᱟᱱᱟ᱾ ᱱᱚᱸᱰᱮ ᱛᱮ ᱥᱮᱴᱮᱨᱚᱜ ᱢᱟᱭ, ᱱᱚᱸᱰᱮ ᱠᱷᱚᱱ ᱜᱤᱧ ᱜᱚᱢᱯᱟᱲ ᱜᱚᱫ ᱠᱟᱭᱟ ᱦᱟᱸᱜ᱾ ᱳᱦ ᱨᱮ᱾ ᱤᱧ ᱢᱟᱥᱮ᱾ ᱧᱮᱞ ᱢᱮᱭᱟ ᱢᱟᱥᱮ᱾ ᱥᱮᱴᱮᱨ ᱟᱠᱟᱱᱟ᱾ ᱟᱫᱚ? ᱚᱱᱟᱢ ᱛᱚᱞ ᱵᱚᱨᱟᱛ ᱟᱠᱟᱱᱟ᱾ ᱛᱚᱞ ᱵᱚᱨᱟᱛ ᱟᱠᱟᱱᱟ ᱵᱟᱠᱷᱟᱡ᱾ ᱱᱟᱯᱟᱭᱮᱱᱟ, ᱛᱚᱞ ᱵᱚᱨᱟᱛ ᱟᱠᱟᱱᱟᱢ, ᱵᱮᱥ ᱮᱱᱟ᱾ ᱵᱟᱠᱚ ᱴᱷᱤᱠᱟᱹ ᱠᱟᱜ ᱢᱮᱭᱟ ᱛᱚ? ᱵᱟᱝᱟ, ᱚᱠᱚᱭ ᱦᱚᱸ ᱵᱟᱠᱚ ᱧᱮᱞ ᱟᱠᱟᱫᱤᱧᱟ᱾ ᱟᱯᱮ ᱚᱲᱟᱜ ᱦᱚᱲ ᱵᱟᱠᱚ ᱠᱩᱞᱤ ᱠᱟᱜ ᱢᱮᱭᱟ ᱪᱮᱫ? ᱵᱟᱝ ᱜᱮ᱾ ᱦᱮᱸ? ᱚᱱᱛᱮ ᱠᱷᱚᱱᱟᱜ ᱢᱟ ᱢᱮᱫᱦᱟ ᱫᱮᱠᱷᱟᱣ ᱠᱟᱛᱮ ᱦᱮᱡ ᱮᱱᱟ, ᱱᱚᱰᱮ ᱜᱤᱧ ᱛᱚᱞ ᱟᱠᱟᱱᱟ᱾ ᱚ ᱦᱚ, ᱦᱟᱱᱛᱮ ᱠᱷᱚᱡ ᱫᱚ ᱦᱟᱸᱜ ᱢᱮᱫᱦᱟ ᱫᱮᱠᱷᱟᱣ ᱟᱛᱮᱫ ᱜᱮ ᱵᱟᱝ? ᱦᱳᱭ, ᱦᱳᱭ᱾ ᱱᱮᱜᱼᱮ ᱥᱮᱴᱮᱨᱚᱜ ᱡᱚᱠᱷᱚᱱ ᱮᱢ ᱛᱚᱞᱟ᱾ ᱦᱮᱸ᱾ ᱱᱤᱛ ᱛᱚᱵᱮ ᱞᱟᱝ ᱥᱮᱱᱚᱜ ᱠᱷᱟᱱ, ᱵᱩᱡᱷᱟᱹᱣ? ᱡᱟᱦᱟᱸᱭ ᱡᱩᱫᱤ ᱦᱚᱸᱠᱚ ᱧᱟᱢ ᱞᱟᱝᱟ, ᱟᱞᱟᱝ ᱢᱟ ᱦᱟᱸᱜ, ᱤᱧ ᱦᱚᱸ ᱱᱚᱜᱼᱚᱭ ᱢᱟᱥᱠ ᱤᱧ ᱟᱹᱜᱩ ᱞᱟᱜᱟᱣ ᱢᱮᱭᱟ ᱛᱚ? ᱦᱳᱭ, ᱟᱞᱟᱝ ᱢᱟ ᱦᱟᱸᱜ ᱪᱮᱫ ᱦᱚᱸ ᱵᱟᱞᱟᱝ ᱨᱚᱲᱟ᱾ ᱛᱷᱤᱨ ᱠᱚᱜᱼᱟ ᱞᱟᱝ, ᱵᱩᱡᱷᱟᱹᱣ? ᱛᱷᱤᱨ ᱠᱚᱜᱼᱟ ᱞᱟᱝ, ᱩᱛᱤ ᱥᱩᱛᱤ ᱡᱟᱦᱟᱱᱟᱜ ᱠᱚ ᱞᱟᱹᱭ ᱠᱷᱟᱱ ᱟᱞᱟᱝ ᱞᱟᱹᱭᱚᱜᱼᱟ ᱞᱟᱝ, ᱟᱹᱞᱤᱧ ᱫᱚ ᱱᱚᱛᱮᱱ ᱠᱤᱱ ᱫᱚ ᱵᱟᱝ ᱠᱟᱱᱟ ᱞᱤᱧ᱾ ᱦᱳᱭ᱾ ᱢᱮᱫᱦᱟ ᱧᱮᱞᱟᱭ ᱛᱚᱵᱮ ᱛᱚᱭ ᱴᱷᱤᱠᱟᱹ ᱢᱮᱭᱟ᱾ ᱴᱷᱤᱠᱟᱹ ᱢᱮᱭᱟ᱾ ᱥᱮ ᱪᱮᱫ? ᱟᱪᱪᱷᱟ, ᱵᱟᱞᱟᱝ ᱵᱤᱞᱚᱢᱟ᱾ ᱵᱟᱞᱟᱝ ᱵᱤᱞᱚᱢ᱾ ᱥᱮᱴᱮᱨ ᱜᱟᱹᱰᱤ ᱫᱚ? ᱜᱟᱹᱰᱤ ᱟᱫᱚ ᱱᱚᱰᱮ ᱫᱷᱟᱹᱵᱤᱡ ᱤᱧ ᱟᱹᱜᱩᱭᱟ ᱜᱟᱹᱰᱤ ᱫᱚ᱾ ᱵᱟᱝᱟ ᱫᱚ᱾ ᱥᱮ ᱩᱰᱟᱹᱱ ᱛᱤᱧ ᱦᱮᱡ ᱟᱠᱟᱱᱟ ᱡᱮ ᱩᱰᱟᱹᱱᱤᱧ ᱟᱬᱜᱚᱭᱟ? ᱵᱟᱝᱟ, ᱜᱟᱹᱰᱤ ᱦᱩᱱᱟᱹᱝ᱾ ᱢᱚᱴᱚᱨ ᱥᱟᱭᱠᱮᱞ ᱢᱮᱱᱟᱜ ᱠᱟᱜᱼᱟ, ᱚᱱᱮ ᱚᱱᱟ ᱯᱞᱮᱱ ᱦᱚᱨ ᱨᱤᱧ ᱛᱤᱸᱜᱩ ᱦᱚᱴᱚ ᱠᱟᱜᱼᱟ᱾ ᱚ, ᱯᱞᱮᱱ ᱦᱚᱨ ᱨᱮ ᱵᱟᱝ? ᱪᱚᱞᱚ ᱵᱟ᱾ ᱚ, ᱪᱚᱞᱚ ᱛᱚ᱾ ᱭᱟᱦᱩ, ᱱᱚᱝᱠᱟ ᱤᱧᱤᱧ ᱵᱷᱟᱹᱵᱤᱭᱮᱫᱼᱟ, ᱢᱟᱭᱟᱢ ᱮᱲᱮ ᱠᱤᱫᱤᱧᱟ ᱪᱮᱛᱟ? ᱵᱟᱝ ᱜᱮ᱾ ᱦᱚᱸ, ᱵᱟᱢ ᱮᱲᱮ ᱠᱟᱫᱤᱧᱟ, ᱱᱟᱯᱟᱭᱮᱱᱟ᱾ ᱫᱮᱞᱟ, ᱫᱮᱞᱟ᱾ ᱪᱚᱞᱚ, ᱪᱚᱞᱚ᱾ ᱮ ᱦᱮ, ᱮ ᱦᱮ᱾ ᱮ ᱜᱚ, ᱟᱢᱤᱧ ᱢᱮᱛᱟᱢ ᱠᱟᱱᱟ ᱞᱚᱜᱚᱱ ᱧᱚᱜ ᱫᱟᱹᱲ ᱢᱮ, ᱦᱟᱹᱱᱠᱤᱱ ᱧᱮᱞ ᱠᱤᱱ ᱢᱮᱥᱮ ᱪᱟᱞᱟᱣ ᱮᱱᱟ ᱠᱤᱱ᱾ ᱫᱟᱹᱲ ᱫᱟᱲᱮᱭᱟᱜ ᱠᱟᱱᱟ ᱱᱚᱝᱠᱟᱱ ᱦᱟᱥᱟ ᱨᱮᱫᱚ ᱵᱟᱝ᱾ ᱦᱟᱥᱟ ᱨᱮᱫᱚ᱾ ᱩᱱᱠᱤᱱ ᱫᱚ ᱪᱤᱠᱟᱹ ᱛᱮᱠᱤᱱ ᱫᱟᱹᱲ, ᱚᱱᱮ ᱞᱚᱜᱚᱱ ᱞᱚᱜᱚᱱ ᱠᱤᱱ ᱛᱟᱲᱟᱢ ᱤᱫᱤᱭᱮᱜᱼᱟ? ᱩᱱᱠᱤᱱ ᱫᱚ ᱟᱺᱜᱤᱨ ᱦᱚᱲ ᱠᱟᱱ ᱫᱚᱠᱤᱱ᱾ ᱟᱺᱜᱤᱨ ᱦᱚᱲ ᱠᱟᱱ ᱠᱤᱱ᱾ ᱱᱤᱭᱟᱹ ᱨᱮᱜᱮ ᱞᱟᱝ ᱥᱟᱵ ᱠᱮᱠᱤᱱᱟ ᱦᱩᱱᱟᱹᱝ᱾ ᱦᱮᱸ, ᱮ ᱜᱚ᱾ ᱱᱚᱝᱠᱟ ᱛᱮᱞᱟᱝ ᱪᱟᱞᱟᱜᱼᱟ, ᱱᱚᱝᱠᱟ ᱛᱮᱞᱟᱝ ᱜᱷᱮᱨᱟᱣ ᱠᱤᱱᱟ᱾ ᱦᱳᱭ, ᱱᱚᱝᱠᱟ ᱛᱮ ᱫᱮᱞᱟ, ᱫᱮᱞᱟ, ᱦᱳᱭ᱾ ᱞᱚᱜᱚᱱ, ᱞᱚᱜᱚᱱ, ᱞᱚᱜᱚᱱ᱾ ᱮᱱᱟ ᱵᱟᱹᱵᱩ᱾ ᱦᱳᱭ ᱱᱟ᱾ ᱮᱱᱟ, ᱟᱢ ᱫᱚ ᱱᱚᱰᱮ ᱫᱚ ᱪᱮᱫ ᱮᱢ ᱪᱤᱠᱟᱹᱭᱮᱜᱼᱟ? ᱮᱱᱟ, ᱥᱩᱢᱤ ᱦᱚᱞᱟ ᱜᱮᱢ ᱞᱟᱹᱭᱟᱫᱤᱧ ᱫᱚ, ᱛᱮᱦᱮᱧ ᱵᱤᱱ ᱟᱺᱜᱤᱨᱚᱜ ᱞᱟᱜᱟᱫ, ᱦᱳᱭ᱾ ᱡᱟᱶᱟᱭ ᱛᱟᱹᱵᱤᱱ᱾ ᱟᱫᱚ ᱟᱺᱜᱤᱨ ᱢᱟᱞᱤᱧ ᱟᱺᱜᱤᱨᱚᱜᱼᱟ, ᱟᱢ ᱫᱚ ᱟᱫᱚ ᱪᱮᱫᱟᱜ ᱮᱢ ᱮᱥᱮᱫᱮᱫ ᱞᱤᱧᱟ? ᱮᱱᱟ, ᱮᱥᱮᱫ ᱫᱚ ᱪᱮᱫ ᱠᱷᱟᱹᱛᱤᱨ ᱮᱥᱮᱫ ᱵᱮᱱᱟ? ᱦᱳᱭ᱾ ᱟᱫᱚ ᱡᱟᱶᱟᱭ ᱠᱚᱲᱟᱜ ᱜᱮ ᱢᱮᱫᱦᱟ ᱠᱟᱹᱴᱤᱡ ᱞᱤᱧ ᱧᱮᱞ ᱧᱚᱜᱟ᱾ ᱟᱫᱚ ᱱᱩᱭ ᱫᱚ, ᱟᱢ ᱫᱚ, ᱥᱩᱢᱤ, ᱟᱢ ᱫᱚ ᱢᱮᱫᱦᱟ ᱦᱚᱸᱠᱤᱱ ᱛᱚᱞ ᱟᱠᱟᱱᱟ ᱟᱫᱚ ᱵᱟᱝ? ᱦᱮᱸ? ᱮᱱᱟ, ᱠᱩᱢᱵᱽᱲᱩ ᱥᱮ ᱚᱠᱟ ᱛᱮᱵᱤᱱ ᱪᱟᱞᱟᱜᱼᱟ? ᱵᱟᱝᱟ, ᱠᱩᱢᱵᱽᱲᱩ ᱠᱚᱫᱚ ᱵᱟᱝᱟ, ᱥᱤᱛᱩᱝ ᱠᱟᱱᱟ ᱥᱮ᱾ ᱚ ᱦᱚᱸ᱾ ᱚᱱᱟᱛᱮ ᱢᱮᱫᱦᱟᱧ ᱛᱚᱞ ᱮᱥᱮᱫ ᱞᱮᱫ ᱛᱤᱧᱟ᱾ ᱮᱱᱟ, ᱱᱩᱭ ᱫᱚ ᱛᱚᱛᱲᱟ ᱜᱮᱭᱟ ᱥᱮ ᱪᱮᱫ? ᱮᱱᱟ, ᱟᱢ ᱠᱟᱱ ᱵᱟᱭ ᱛᱚᱛᱲᱟ ᱦᱟᱱᱟ, ᱵᱟᱭ ᱛᱚᱛᱲᱟ ᱛᱚᱛᱟ ᱠᱚᱫᱚ᱾ ᱦᱮᱸ ᱜᱚ, ᱢᱮᱫᱦᱟ ᱫᱮᱠᱷᱟᱣ ᱧᱚᱜ ᱠᱤᱱ ᱢᱮᱥᱮ᱾ ᱢᱟᱥᱮ ᱢᱮᱫᱦᱟ ᱠᱟᱹᱴᱤᱡ ᱫᱮᱠᱷᱟᱣ ᱵᱤᱱ, ᱤᱧ ᱯᱟᱸᱡᱟ ᱧᱟᱢ ᱠᱚᱞᱮ ᱪᱟᱞᱟᱜᱼᱟ ᱤᱱᱟᱹ ᱠᱷᱟᱱ᱾ ᱟᱫᱚ? ᱦᱳᱭ᱾ ᱵᱟᱭ ᱛᱚᱛᱲᱟ, ᱧᱮᱞᱮ ᱢᱮᱥᱮ ᱚᱠᱟ ᱞᱮᱠᱟ ᱵᱟᱭ ᱛᱚᱛᱲᱟ᱾ ᱱᱩᱠᱤᱱ ᱛᱮᱫ ᱫᱮᱠᱷᱟᱣ ᱠᱤᱱ ᱢᱮᱥᱮ ᱢᱮᱫᱦᱟ᱾ ᱫᱮᱠᱷᱟᱣ ᱛᱟᱵᱤᱱ, ᱦᱳᱭ, ᱯᱟᱸᱡᱟ ᱧᱟᱢ ᱠᱚᱞᱮ ᱪᱟᱞᱟᱜᱼᱟ᱾ ᱱᱩᱠᱤᱱ ᱛᱮᱫ, ᱟᱫᱚ ᱚᱠᱚᱭ ᱦᱚᱸ ᱵᱟᱝ᱾ ᱦᱳᱭ᱾ ᱟᱨ ᱛᱤᱥ ᱦᱚᱸ ᱵᱟᱹᱧ ᱡᱩᱨ ᱢᱮᱭᱟ ᱟᱫᱚ᱾ ᱢᱟᱥᱮ᱾ ᱮ ᱜᱚ᱾ ᱪᱮᱫ ᱟᱹᱵᱤᱱ ᱪᱚᱢᱠᱟᱭᱱᱟ? ᱦᱮᱸ? ᱮ ᱜᱚ, ᱮ ᱜᱚ, ᱱᱩᱭ ᱜᱮ᱾ ᱱᱩᱭ ᱜᱮ ᱠᱟᱱᱟ᱾ ᱮ, ᱨᱟᱢᱯᱟ ᱵᱟᱹᱵᱩ, ᱟᱢ? ᱨᱟᱢᱯᱟ ᱫᱚ ᱵᱟᱝᱟ, ᱤᱧ ᱫᱚ ᱜᱷᱚᱛᱮ ᱠᱟᱹᱱᱟᱹᱧ, ᱜᱷᱚᱛᱮ᱾ ᱜᱷᱚᱛᱮ᱾ ᱜᱷᱚᱛᱮ ᱪᱮᱫᱟᱜ ᱮᱢ ᱞᱟᱹᱭ? ᱜᱷᱚᱛᱮ᱾ ᱧᱮᱞᱟᱢ ᱱᱟᱦᱟᱜ, ᱚᱱᱟ ᱜᱷᱚᱛᱮ ᱠᱚᱨᱮᱢ ᱥᱚᱡᱷᱮ ᱛᱟᱢᱟ ᱱᱟᱦᱟᱜ᱾ ᱨᱟᱢᱯᱟ, ᱯᱩᱭᱥᱟᱹ ᱟᱢ ᱜᱮ ᱤᱫᱤ ᱠᱟᱫ, ᱮ ᱜᱚ, ᱱᱩᱭ ᱜᱮ ᱯᱩᱭᱥᱟᱹ ᱤᱫᱤ ᱠᱟᱫ ᱛᱟᱞᱟᱝᱟ᱾ ᱱᱩᱭ ᱫᱚ ᱪᱮᱫ, ᱱᱩᱭ ᱩᱛᱟᱹᱨ ᱜᱮ ᱫᱚ ᱵᱟᱢ ᱧᱮᱞ ᱠᱟᱱᱟ᱾ ᱚᱠᱟ ᱯᱩᱭᱥᱟᱹ? ᱚᱠᱟ ᱯᱩᱭᱥᱟᱹ? ᱚᱠᱟ ᱯᱩᱭᱥᱟᱹ? ᱚᱱᱮ ᱡᱮᱢ ᱤᱫᱤ ᱠᱮᱫ ᱛᱟᱹᱞᱤᱧᱟ 2 ᱞᱟᱠᱷ ᱴᱟᱠᱟ, ᱞᱟᱹᱭ ᱠᱮᱜᱼᱟᱢ, ᱪᱟᱸᱫᱚ ᱯᱤᱪᱷᱤ ᱱᱚᱣᱟ ᱫᱚ ᱰᱚᱵᱚᱞᱚᱜ ᱛᱟᱹᱵᱤᱱᱟ ᱯᱩᱭᱥᱟᱹ᱾ ᱢᱤᱫ ᱪᱟᱸᱫᱚ ᱨᱮ 2 ᱞᱟᱠᱷ ᱨᱮ 3 ᱞᱟᱠᱷ, 2 ᱞᱟᱠᱷ ᱴᱟᱠᱟᱢ ᱤᱫᱤ ᱠᱮᱫ ᱛᱟᱹᱞᱤᱧᱟ᱾ ᱟᱪᱪᱷᱟ, ᱟᱪᱪᱷᱟ, ᱚ᱾ ᱦᱮᱸ? ᱩᱱᱤ ᱫᱚ ᱤᱧ ᱫᱟᱫᱟ᱾ ᱟᱢ ᱫᱟᱫᱟ? ᱦᱳᱭ, ᱟᱢ ᱫᱟᱫᱟ ᱠᱟᱱᱟ? ᱴᱷᱤᱠᱟᱹ ᱠᱟᱜ ᱢᱮ, ᱟᱢ ᱫᱚ ᱠᱟᱱᱟᱢ, ᱵᱩᱡᱷᱟᱹᱣ ᱵᱟᱝᱟ, ᱢᱤᱫ ᱛᱮᱜᱮ ᱵᱟᱱᱟ ᱦᱚᱲ ᱞᱤᱧ ᱡᱟᱱᱟᱢ᱾ ᱢᱤᱫ ᱛᱮᱜᱮ ᱵᱟᱱᱟ ᱦᱚᱲ ᱵᱤᱱ ᱡᱟᱱᱟᱢ ᱟᱠᱟᱱᱟ? ᱱᱟ, ᱮᱲᱮ ᱠᱟᱛᱷᱟ, ᱮ ᱜᱚ, ᱱᱚᱣᱟ ᱮᱲᱮ ᱠᱟᱛᱷᱟ ᱠᱷᱟᱹᱛᱤᱨ ᱜᱮ ᱛᱚ ᱦᱚᱲ ᱢᱟ ᱩᱞᱩᱭ ᱵᱮᱱᱟᱣᱮᱫ ᱠᱚ᱾ ᱥᱟ, ᱦᱟᱱᱮ ᱨᱩᱵᱤ, ᱦᱮᱸ᱾ ᱨᱩᱵᱤᱭᱟᱜ ᱯᱩᱭᱥᱟᱹ ᱦᱚᱸᱢ ᱤᱫᱤ ᱠᱟᱜ 80,000᱾ ᱟᱨᱦᱚᱸ ᱟᱹᱰᱤ ᱜᱟᱱ ᱟᱹᱛᱩ ᱴᱚᱞᱟ ᱨᱮᱠᱚ ᱞᱟᱹᱭ ᱠᱟᱜ ᱞᱤᱧᱟ, ᱦᱳᱭ, ᱤᱧ ᱫᱟᱫᱟ ᱤᱫᱤ ᱠᱟᱜ, ᱤᱧ ᱫᱟᱫᱟ᱾ ᱟᱹᱞᱤᱧ ᱯᱮ ᱯᱩᱱ ᱢᱟ ᱦᱩᱭᱩᱜ ᱠᱟᱱᱟᱞᱤᱧ ᱯᱟᱱᱛᱮᱭᱮᱫ ᱢᱮᱭᱟ, ᱡᱟᱦᱟᱸ ᱴᱚᱞᱟ ᱨᱮᱜᱮ ᱞᱤᱧ ᱠᱩᱞᱤ ᱠᱚᱣᱟ, ᱢᱮᱱᱟ ᱠᱚ, "ᱦᱳᱭ, ᱯᱩᱭᱥᱟᱹ ᱩᱱᱤ ᱰᱚᱵᱚᱞᱮᱫ ᱛᱟᱠᱚᱣᱟᱭ᱾" ᱟᱨ ᱵᱟᱥᱮ, ᱦᱮᱸ? ᱡᱚᱛᱚ ᱦᱚᱲᱟᱜ ᱠᱟᱯᱟᱨ ᱠᱚ ᱮᱢ ᱠᱟᱜ᱾ ᱟᱢ ᱯᱩᱭᱥᱟᱹᱢ ᱤᱫᱤ ᱠᱟᱜ ᱛᱟᱠᱚᱣᱟ? ᱤᱧ ᱫᱟᱫᱟ᱾ ᱦᱮᱸ? ᱤᱧ ᱫᱟᱫᱟ᱾ ᱟᱢ ᱫᱟᱫᱟ᱾ ᱠᱷᱟᱹᱞᱤ ᱜᱮ ᱥᱩᱢᱤ ᱮᱲᱮᱭᱮᱫ ᱢᱮ, ᱱᱩᱭ ᱜᱮ᱾ ᱱᱩᱭ ᱜᱮ, ᱱᱩᱭ ᱩᱛᱟᱹᱨ ᱜᱮ᱾ ᱦᱮᱸ? ᱦᱚᱲᱟᱜ ᱯᱩᱭᱥᱟᱹ ᱤᱫᱤ ᱠᱟᱛᱮ ᱟᱢ ᱚᱱᱠᱟ ᱫᱷᱳᱠᱟᱢ ᱮᱢᱟ ᱠᱚ ᱠᱟᱱᱟ? ᱟᱨ ᱵᱟᱥᱮ᱾ ᱫᱷᱳᱠᱟ ᱫᱚ ᱵᱟᱝᱟ᱾ ᱫᱷᱳᱠᱟ ᱵᱟᱝᱟ᱾ ᱟᱢ ᱫᱚ ᱩᱱᱟᱹᱜ ᱮᱢ ᱮᱲᱮᱭᱟ? ᱦᱮᱸ ᱱᱟ, ᱥᱩᱢᱤ, ᱚᱱᱟ ᱥᱚᱱᱟ ᱢᱟᱞᱟ ᱫᱚ ᱱᱩᱭ ᱜᱮ ᱦᱟᱛᱟᱣ ᱠᱟᱜ ᱢᱮ᱾ ᱦᱳᱭ, ᱱᱚᱣᱟ ᱥᱚᱱᱟ ᱢᱟᱞᱟ᱾ ᱵᱟᱹᱧ ᱦᱟᱛᱟᱣ ᱛᱟᱭᱟ ᱚᱱᱟ ᱢᱟᱞᱟ᱾ ᱱᱩᱱᱟᱹᱜ ᱴᱨᱟᱠᱴᱚᱨ, ᱱᱩᱱᱟᱹᱜ ᱴᱨᱟᱠᱴᱚᱨ᱾ ᱟᱨ ᱱᱚᱣᱟ ᱥᱚᱱᱟ ᱢᱟᱞᱟ ᱦᱚᱸ ᱵᱟᱹᱧ ᱦᱟᱛᱟᱣ ᱛᱟᱭᱟ᱾ ᱡᱚᱛᱚᱱᱟᱜ ᱦᱟᱛᱟᱣ ᱠᱟᱜ ᱢᱮ, ᱟᱞᱮᱭᱟᱜ ᱯᱩᱭᱥᱟᱹ ᱛᱮᱜᱮ ᱠᱤᱥᱟᱹᱬ ᱠᱟᱜ ᱢᱮ, ᱵᱩᱡᱷᱟᱹᱣ ᱠᱮᱜᱼᱟᱢ? ᱥᱩᱢᱤ, ᱫᱮᱞᱟᱝ ᱵᱟᱯᱞᱟ ᱞᱮᱱ ᱜᱮ, ᱛᱟᱨᱯᱚᱨᱮ ᱦᱟᱸᱜ ᱛᱩᱫ ᱢᱮ᱾ ᱩᱱᱤ ᱱᱩᱭᱟᱜ ᱯᱩᱭᱥᱟᱹ ᱤᱫᱤ ᱠᱟᱛᱮ ᱱᱚᱰᱮ ᱦᱚᱲᱮᱢ ᱮᱲᱮ ᱵᱷᱩᱲᱤᱡᱮᱫ ᱠᱚᱣᱟ ᱵᱟ? ᱦᱮᱸ? ᱟᱹᱞᱤᱧ ᱢᱟ ᱪᱮᱫ ᱦᱚᱸ ᱵᱟᱹᱞᱤᱧ ᱪᱤᱠᱟᱹᱭ ᱢᱮᱭᱟ, ᱱᱤᱛᱚᱜ ᱨᱩᱵᱤ ᱧᱟᱢ ᱞᱮᱠᱷᱟᱱ ᱢᱟᱜ ᱜᱚᱡ ᱩᱛᱟᱹᱨ ᱠᱮᱫ ᱢᱟᱜ ᱜᱚᱡ ᱢᱮᱭᱟ᱾ ᱱᱚᱣᱟ ᱥᱚᱱᱟ ᱢᱟᱞᱟ ᱠᱚ ᱥᱟᱵ ᱠᱟᱜ ᱥᱩᱢᱤ, 40,000 ᱛᱮ᱾ ᱟᱹᱞᱤᱧᱟᱜ ᱯᱩᱭᱥᱟᱹ ᱛᱮ ᱱᱚᱣᱟ ᱫᱚ ᱦᱟᱛᱟᱣ ᱠᱟᱜ᱾ ᱱᱚᱣᱟ ᱥᱚᱱᱟ ᱢᱟᱞᱟ᱾ ᱛᱩᱫ ᱠᱮᱜᱼᱟ ᱥᱮ, ᱛᱩᱫ ᱠᱮᱜᱼᱟ ᱥᱟᱸᱜᱮ ᱥᱟᱸᱜᱮ ᱦᱟᱱᱛᱮ ᱪᱟᱞᱟᱣᱮᱱᱟ᱾ ᱟᱢ ᱠᱷᱟᱹᱛᱤᱨ ᱜᱮᱛᱚ᱾ ᱩᱱᱟᱹᱜ ᱮᱲᱮ ᱠᱟᱱᱟ, ᱢᱟᱲᱟᱝ ᱠᱷᱚᱱᱟᱜ ᱵᱟᱢ ᱞᱟᱹᱭᱟᱹᱧ ᱠᱟᱱᱟ? ᱱᱩᱭ ᱫᱚ ᱚᱱᱮᱢ ᱞᱟᱹᱭᱫᱟ ᱡᱟᱦᱟᱸᱭ ᱪᱟᱹᱠᱨᱤ ᱠᱟᱜᱼᱟ, ᱚᱱᱟ ᱪᱟᱹᱠᱨᱤ ᱫᱚ ᱵᱟᱝ, ᱦᱚᱲ ᱮᱲᱟ ᱛᱮᱜᱮ ᱱᱩᱭ ᱫᱚ ᱥᱟᱹᱨᱤ ᱠᱟᱛᱷᱟᱧ ᱞᱟᱹᱭᱟᱢ ᱠᱟᱱᱟ, ᱥᱟᱹᱨᱤ ᱠᱟᱛᱷᱟ, ᱦᱮᱸ᱾ ᱥᱟᱹᱨᱤ ᱠᱟᱛᱷᱟ ᱫᱚ ᱦᱩᱭᱩᱜ ᱠᱟᱱᱟ, ᱡᱟᱦᱟᱸ ᱯᱩᱭᱥᱟᱹ ᱜᱮ ᱱᱩᱠᱩ ᱚᱠᱟ ᱠᱚ ᱞᱟᱹᱭᱮᱫ ᱫᱚ, ᱚᱱᱟ ᱫᱚ ᱵᱮᱝᱠ ᱨᱮ ᱪᱟᱞᱟᱣ ᱟᱠᱟᱱᱟ᱾ ᱤᱧ ᱫᱚᱧ ᱩᱰᱩᱠ ᱟᱠᱟᱱᱟ ᱚᱱᱟ ᱪᱟᱹᱠᱨᱤ ᱠᱷᱚᱱ᱾ ᱩᱰᱩᱠ ᱟᱠᱟᱱᱟ᱾ ᱵᱮᱝᱠ ᱢᱟ ᱟᱹᱞᱤᱧ ᱢᱟ ᱵᱟᱹᱞᱤᱧ ᱧᱮᱞ ᱞᱮᱫ ᱛᱟᱦᱮᱸᱫ᱾ ᱵᱟᱢ ᱫᱮᱠᱷᱟᱣ ᱟᱠᱟᱫ ᱞᱤᱧᱟ ᱛᱚ ᱵᱮᱝᱠ ᱢᱟ᱾ ᱵᱟᱹᱠᱤᱱ ᱵᱟᱲᱟᱭᱟ ᱵᱮᱝᱠ ᱢᱟ᱾ ᱟᱹᱞᱤᱧ ᱢᱟ ᱟᱢ ᱜᱮ ᱛᱤᱨᱮ ᱞᱤᱧ ᱥᱟᱵ ᱟᱠᱟᱫ ᱢᱮᱭᱟ, ᱟᱹᱞᱤᱧ ᱫᱚ ᱚᱱᱠᱟ ᱜᱮ ᱛᱤᱨᱮ ᱥᱟᱵ ᱟᱹᱞᱤᱧ ᱢᱮ, ᱟᱹᱞᱤᱧ ᱞᱤᱧ ᱪᱟᱞᱟᱜᱼᱟ᱾ ᱫᱮ ᱯᱩᱭᱥᱟᱹ ᱫᱮ᱾ ᱢᱟ, ᱯᱩᱭᱥᱟᱹ ᱮᱢᱟ ᱠᱤᱱ ᱢᱮ᱾ ᱯᱩᱭᱥᱟᱹ ᱮᱢᱟᱞᱤᱧ ᱢᱮ ᱵᱟᱹᱵᱩ᱾ ᱯᱩᱭᱥᱟᱹ ᱮᱢᱟᱞᱤᱧ ᱢᱮ, ᱞᱟᱹᱭᱟᱢ ᱠᱟᱱᱟᱞᱤᱧ᱾ ᱟᱨ ᱵᱟᱠᱷᱟᱱ ᱟᱹᱰᱤ ᱟᱹᱰᱤ ᱚᱫᱷᱟᱧ ᱚᱫᱷᱟ ᱢᱮᱭᱟ ᱤᱧ ᱫᱚ᱾ ᱵᱩᱡᱷᱟᱹᱣ ᱠᱮᱜᱼᱟᱢ? ᱮᱢᱟ ᱠᱤᱱ ᱢᱮ᱾ ᱦᱟᱯᱮ, ᱦᱟᱯᱮ, ᱚᱰᱚᱠ ᱞᱮᱜᱮ᱾ ᱦᱟᱯᱮᱧ ᱚᱰᱚᱠ ᱞᱮᱜᱮ᱾ ᱯᱩᱭᱥᱟᱹ ᱠᱷᱟᱹᱛᱤᱨ ᱛᱮ ᱯᱩᱭᱥᱟᱹ ᱦᱚᱲᱮᱢ ᱮᱲᱮᱭᱮᱫ ᱠᱚᱣᱟ ᱥᱮ? ᱚᱱᱠᱟ ᱫᱷᱳᱠᱟᱵᱟᱡᱽ ᱦᱚᱲ ᱥᱟᱞᱟᱜ ᱫᱚ ᱤᱧ ᱦᱚᱲ ᱫᱚ ᱵᱟᱹᱧ ᱛᱟᱲᱟᱢᱟ᱾ ᱵᱮᱝᱠ ᱨᱮ ᱢᱮᱱᱟᱜᱼᱟ, ᱟᱫᱚ ᱱᱚᱰᱮ ᱩᱭᱩᱝ ᱠᱮᱫᱟ᱾ ᱟᱹᱞᱤᱧ ᱫᱚ ᱵᱮᱝᱠ ᱫᱚ ᱵᱟᱹᱞᱤᱧ ᱧᱮᱞ ᱟᱠᱟᱫᱼᱟ ᱵᱟᱹᱵᱩ, ᱟᱢ ᱜᱮ ᱚᱲᱟᱜ ᱮᱢ ᱦᱮᱡ ᱞᱮᱱ ᱛᱟᱦᱮᱸᱫ᱾ ᱯᱩᱭᱥᱟᱹ ᱟᱹᱞᱤᱧ ᱴᱷᱮᱱ, ᱟᱹᱞᱤᱧᱟᱜ ᱯᱩᱭᱥᱟᱹ ᱟᱢᱮᱢ ᱤᱫᱤ ᱟᱠᱟᱫ, ᱟᱹᱞᱤᱧ ᱴᱷᱮᱱ ᱠᱷᱚᱱ᱾ ᱮᱢᱟ ᱠᱤᱱ ᱢᱮ ᱯᱩᱭᱥᱟᱹ᱾ ᱱᱩᱭ ᱫᱚ ᱵᱮᱥ ᱵᱮᱥ ᱛᱮᱫᱚ ᱵᱟᱭ ᱨᱮᱵᱮᱱᱟ, ᱥᱟᱵᱮ ᱢᱮ ᱫᱮ, ᱚᱫᱷᱟᱭ ᱞᱟᱜᱮ ᱵᱚ᱾ ᱫᱮᱱᱟ᱾ ᱚᱫᱷᱟ, ᱚᱫᱷᱟ ᱥᱮᱫ ᱫᱚ ᱵᱟᱝ᱾